ᱥᱤᱛᱟᱹᱨᱟᱱᱤ ᱦᱟᱸᱥᱫᱟ ᱥᱟᱶᱛᱮᱱ ᱠᱚᱣᱟᱜ ᱵᱟᱦᱟ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱥᱤᱛᱟᱹᱨᱟᱱᱤ ᱦᱟᱸᱥᱫᱟ ᱟᱨ ᱥᱩᱢᱤᱛᱨᱟ ᱢᱟᱱᱰᱤ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱥᱩᱠᱞᱟᱞ ᱦᱟᱸᱥᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱫᱟᱨᱟᱭ ᱠᱟᱱ 23 ᱯᱷᱮᱵᱽᱨᱩᱣᱟᱨᱤ ᱥᱤᱸᱜᱮ ᱢᱟᱦᱟ ᱢᱮᱱᱮᱠ ᱨᱳᱵᱵᱟᱨ ᱦᱤᱞᱳᱜ ᱢᱚᱱ ᱠᱤ ᱵᱟᱛ ᱟᱠᱷᱲᱟ ᱨᱮ ᱟᱡᱟᱜ ᱩᱭᱦᱟᱹᱨ ᱵᱷᱟᱵᱽᱱᱟ ᱠᱚ ᱥᱟᱱᱟᱢ ᱠᱚ ᱥᱟᱞᱟᱜ ᱮ ᱦᱟᱹᱴᱤᱧ ᱡᱚᱝᱟ᱾ ᱚᱱᱟ ᱢᱚᱱ ᱠᱤ ᱵᱟᱛ ᱟᱠᱷᱲᱟ ᱫᱚ ᱢᱟᱱᱚᱛᱟᱱ ᱢᱟᱨᱟᱝ ᱢᱚᱱᱛᱨᱤᱭᱟᱜ 62 ᱟᱱᱟᱜ ᱢᱚᱱ ᱠᱤ ᱵᱟᱛ ᱦᱩᱭᱩᱜᱼᱟ᱾ ᱢᱟᱱᱚᱛᱟᱱ ᱢᱟᱨᱟᱝ ᱢᱚᱱᱛᱨᱤ ᱫᱚ ᱢᱤᱫ ᱴᱩᱭᱤᱴ ᱛᱟᱞᱟᱛᱮ ᱱᱮ ᱦᱚᱲ ᱠᱚ ᱴᱷᱮᱱ ᱠᱷᱚᱱ ᱢᱚᱱ ᱠᱤ ᱵᱟᱛ ᱟᱠᱷᱲᱟ ᱨᱮ ᱟᱭᱢᱟ ᱥᱟᱛᱟᱢ ᱠᱚ ᱵᱟᱵᱚᱫ ᱛᱮ ᱟᱯᱟᱱ ᱟᱹᱯᱤᱱ ᱩᱭᱦᱟᱹᱨ ᱵᱷᱟᱵᱽᱱᱟ ᱠᱚ ᱵᱟᱲᱟᱭ ᱦᱚᱪᱚᱭ ᱞᱟᱹᱭ ᱟᱠᱟᱫ ᱠᱚᱣᱟ᱾ 1800117800 ᱱᱚᱢᱵᱚᱨ ᱨᱮ ᱯᱷᱳᱱ ᱠᱟᱛᱮ ᱟᱨ ᱵᱟᱝᱠᱷᱟᱱ ᱱᱚᱢᱳ ᱮᱯ ᱟᱨ ᱵᱟᱝᱠᱷᱟᱱ ᱢᱟᱭ ᱜᱚᱵ ᱳᱯᱮᱱ ᱯᱷᱳᱨᱟᱢ ᱨᱮᱦᱚᱸ ᱩᱭᱦᱟᱹᱨ ᱵᱷᱟᱵᱽᱱᱟ ᱠᱚᱨᱮᱱᱟᱜ ᱠᱟᱛᱷᱟ ᱠᱚᱫᱚ ᱵᱟᱲᱟᱭ ᱦᱚᱪᱚ ᱜᱟᱱᱚᱜᱼᱟ᱾ 1922 ᱱᱟᱢᱵᱟᱨ ᱨᱮ ᱢᱤᱥᱰ ᱠᱚᱞ ᱮᱢ ᱠᱟᱛᱮ, SMS ᱨᱮᱱᱟᱜ ᱞᱤᱝᱠ ᱯᱷᱚᱞᱳ ᱠᱟᱛᱮ ᱨᱮᱦᱚᱸ ᱫᱤᱥᱩᱣᱟᱹ ᱠᱚᱫᱚ ᱟᱠᱚᱣᱟᱜ ᱯᱨᱚᱥᱛᱟᱵ ᱠᱚᱠᱚ ᱵᱷᱮᱡᱟ ᱫᱟᱲᱮᱭᱟᱜᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱜᱟᱯᱟ ᱟᱡᱟᱜ ᱵᱷᱳᱴ ᱨᱮ ᱛᱤᱸᱜᱩ ᱞᱮᱱ ᱮᱞᱟᱠᱟ ᱵᱟᱨᱟᱱᱚᱥᱤ ᱥᱟᱸᱜᱷᱟᱨᱟ᱾ ᱩᱱᱤ ᱫᱚ ᱚᱸᱰᱮ ᱥᱟᱯᱲᱟᱣ ᱟᱠᱟᱱ ᱛᱤᱱᱤᱱ ᱜᱟᱱ ᱟᱠᱷᱲᱟ ᱨᱮ ᱥᱮᱞᱮᱫᱚᱜᱼᱟ᱾ ᱚᱱᱟ ᱠᱚ ᱢᱩᱫᱽᱨᱮ ᱥᱨᱤ ᱡᱚᱜᱚᱛ ᱜᱩᱨᱩ ᱵᱤᱥᱥᱚ ᱟᱨᱟᱫᱷᱭᱚ ᱜᱩᱨᱩᱠᱩᱞᱟᱜ 100 ᱥᱮᱨᱢᱟ ᱯᱩᱨᱟᱹᱣ ᱵᱟᱵᱚᱫ ᱛᱮ ᱥᱟᱯᱲᱟᱣ ᱟᱠᱟᱱ ᱢᱩᱪᱟᱹᱫ ᱦᱤᱞᱳᱜ ᱟᱠᱷᱲᱟ ᱦᱚᱸ ᱢᱮᱱᱟᱜᱼᱟ᱾ ᱢᱟᱱᱚᱛᱟᱱ ᱢᱟᱨᱟᱝ ᱢᱚᱱᱛᱨᱤ ᱫᱚ ᱩᱛᱛᱚᱨ ᱯᱨᱚᱫᱮᱥ ᱤᱱᱥᱴᱤᱴᱤᱭᱩᱴ ᱚᱯᱷ ᱰᱤᱡᱟᱭᱤᱱ ᱦᱚᱛᱮᱛᱮ ᱥᱟᱯᱲᱟᱣ ᱟᱠᱟᱱ ᱛᱤ ᱛᱮ ᱵᱮᱱᱟᱣ ᱵᱤᱨᱤᱫ ᱨᱮᱱᱟᱜ ᱠᱟᱥᱤ ᱮᱠ ᱨᱩᱯ ᱚᱱᱮᱠ ᱧᱩᱢᱟᱱ ᱢᱤᱫ ᱩᱱᱩᱫᱩᱜ ᱮ ᱩᱰᱷᱟᱹᱣ ᱥᱟᱹᱜᱩᱱᱟ᱾ ᱵᱟᱨ ᱢᱟᱦᱟᱨᱤ ᱚᱱᱟ ᱥᱟᱯᱲᱟᱣ ᱟᱠᱷᱲᱟ ᱛᱟᱞᱟᱛᱮ ᱯᱚᱱᱚᱛ ᱨᱮᱱᱟᱜ ᱵᱤᱨᱤᱫ ᱠᱟᱹᱨᱫᱷᱟᱹᱱᱤ ᱟᱨ ᱛᱤ ᱛᱮ ᱛᱮᱭᱟᱨ ᱵᱤᱨᱤᱫ ᱠᱚᱨᱮᱱᱟᱜ ᱩᱯᱨᱩᱢ ᱫᱷᱟᱹᱨᱛᱤ ᱥᱟᱢᱟᱝ ᱨᱮ ᱥᱟᱵ ᱨᱟᱠᱟᱵ ᱦᱩᱭᱩᱜᱼᱟ᱾ ᱯᱚᱱᱰᱤᱛ ᱫᱤᱱᱫᱚᱭᱟᱞ ᱩᱯᱟᱫᱽᱫᱷᱟᱭ ᱢᱮᱢᱳᱨᱤᱭᱟᱞ ᱥᱮᱱᱴᱟᱨ ᱦᱚᱸ ᱢᱟᱱᱚᱛᱟᱱ ᱢᱟᱨᱟᱝ ᱢᱚᱱᱛᱨᱤ ᱫᱚ ᱫᱤᱥᱩᱣᱟᱹ ᱠᱚ ᱞᱟᱹᱜᱤᱫ ᱛᱮ ᱥᱳᱯᱨᱳᱫᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱯᱚᱱᱰᱤᱛ ᱫᱤᱱᱫᱚᱭᱟᱞ ᱩᱯᱟᱫᱽᱫᱷᱟᱭᱟᱜ 63 ᱯᱷᱩᱴ ᱩᱥᱩᱞ ᱢᱩᱴᱷᱟᱹᱱ ᱨᱮᱱᱟᱜ ᱦᱚᱸᱭ ᱩᱰᱷᱟᱹᱣ ᱥᱟᱹᱜᱩᱱᱟ ᱢᱮᱱᱛᱮ ᱵᱟᱰᱟᱭ ᱟᱠᱟᱱᱟ᱾ ᱯᱚᱪᱷᱤᱢ ᱵᱟᱝᱞᱟ ᱯᱚᱱᱚᱛ ᱵᱤᱫᱷᱟᱱ ᱥᱚᱵᱷᱟ ᱨᱮ ᱛᱮᱦᱮᱧ ᱛᱨᱤᱱᱚᱢᱩᱞ ᱠᱚᱝᱜᱨᱮᱥ ᱫᱚᱞ ᱨᱤᱱᱤᱡ MLA ᱢᱟᱱᱚᱛᱤᱭᱟᱹ ᱱᱟᱨᱜᱤᱥ ᱵᱮᱜᱚᱢ ᱦᱚᱛᱮᱛᱮ ᱵᱟᱹᱲᱤᱡ ᱠᱟᱛᱷᱟ ᱨᱚᱲ ᱠᱷᱟᱹᱛᱤᱨ ᱟᱹᱰᱤ ᱛᱮᱫ ᱜᱮ ᱜᱩᱞᱢᱟᱞ ᱦᱩᱭ ᱮᱱᱟ᱾ ᱛᱮᱦᱮᱧᱟᱜ ᱵᱤᱫᱷᱟᱱ ᱥᱚᱵᱷᱟ ᱫᱩᱯᱩᱲᱩᱵ ᱮᱛᱚᱦᱚᱵ ᱨᱮᱜᱮ 2020-2021 ᱥᱟᱞ ᱨᱮᱱᱟᱜ ᱵᱟᱡᱮᱴ ᱯᱨᱚᱥᱛᱟᱵ ᱪᱮᱛᱟᱱ ᱨᱮ ᱜᱟᱞᱢᱟᱨᱟᱣ ᱨᱮ ᱡᱟᱢᱩᱲᱤᱭᱟ ᱨᱤᱱᱤᱡ CPIM MLA ᱢᱟᱱᱚᱛᱤᱭᱟᱹ ᱡᱟᱦᱟᱱᱟᱨᱟ ᱠᱷᱟᱱ ᱮ ᱥᱮᱞᱮᱫ ᱞᱮᱱᱟ᱾ ᱩᱱᱤᱭᱟᱜ ᱛᱮᱞᱟ ᱞᱮᱠᱟᱛᱮ MLA ᱢᱟᱱᱚᱛᱤᱭᱟᱹ ᱱᱟᱨᱜᱤᱥ ᱵᱮᱜᱚᱢ ᱫᱚ ᱟᱹᱰᱤ ᱵᱟᱹᱲᱤᱡ ᱠᱟᱛᱷᱟᱭ ᱵᱮᱵᱷᱟᱨ ᱟᱠᱟᱫᱟ ᱢᱮᱱᱛᱮ ᱞᱟᱹᱞᱤᱥ ᱟᱠᱟᱱᱟ᱾ ᱠᱚᱸᱭᱮ ᱜᱟᱛᱟᱠ ᱢᱮᱱᱮᱠ ᱵᱟᱢ ᱯᱚᱨᱤᱥᱚᱫᱤᱭᱚ ᱞᱤᱰᱟᱨ MLA ᱢᱟᱱᱚᱛᱟᱱ ᱥᱩᱡᱚᱱ ᱪᱚᱠᱨᱚᱵᱚᱨᱛᱤ ᱦᱚᱸ ᱛᱨᱤᱱᱚᱢᱩᱞ ᱠᱚᱝᱜᱨᱮᱥ MLA ᱟᱜ ᱨᱚᱲ ᱠᱟᱛᱷᱟ ᱵᱤᱨᱩᱫᱽ ᱨᱮ ᱟᱹᱰᱤ ᱟᱸᱴ ᱵᱮᱡᱟᱨ ᱮ ᱥᱚᱫᱚᱨ ᱟᱠᱟᱫᱟ᱾ ᱯᱚᱨᱤᱥᱚᱫᱤᱭᱚ ᱢᱚᱱᱛᱨᱤ ᱢᱟᱱᱚᱛᱟᱱ ᱯᱟᱨᱛᱷᱚ ᱪᱚᱴᱴᱳᱯᱟᱫᱽᱫᱷᱟᱭ ᱦᱚᱸ MLA ᱢᱟᱱᱚᱛᱤᱭᱟᱹ ᱱᱟᱨᱜᱤᱥ ᱵᱮᱜᱚᱢᱟᱜ ᱵᱮᱵᱷᱟᱨ ᱠᱟᱛᱷᱟ ᱫᱚᱭ ᱨᱚᱲ ᱥᱤᱲᱤᱡ ᱟᱠᱟᱫᱼᱟ᱾ ᱯᱚᱱᱚᱛ ᱵᱤᱫᱷᱟᱱ ᱥᱚᱵᱷᱟ ᱨᱤᱱᱤᱡ ᱚᱫᱽᱫᱷᱚᱠᱠᱷᱚ ᱢᱟᱱᱚᱛᱟᱱ ᱵᱤᱢᱟᱱ ᱵᱚᱱᱫᱳᱯᱟᱫᱽᱫᱷᱟᱭ ᱦᱚᱸ ᱢᱟᱱᱚᱛᱤᱭᱟᱹ ᱱᱟᱨᱜᱤᱥ ᱵᱮᱜᱚᱢᱟᱜ ᱵᱮᱵᱷᱟᱨ ᱨᱚᱲ ᱨᱮ ᱵᱟᱝ ᱠᱩᱥᱤᱭ ᱥᱚᱫᱚᱨ ᱟᱠᱟᱫᱼᱟ᱾ ᱛᱚᱵᱮ ᱛᱟᱭᱚᱢ ᱛᱮ ᱮᱢᱮᱞᱮ ᱢᱟᱱᱚᱛᱤᱭᱟᱹ ᱱᱟᱨᱜᱤᱥ ᱵᱮᱜᱚᱢ ᱫᱚ ᱵᱤᱫᱷᱟᱱ ᱥᱚᱵᱷᱟ ᱨᱮ ᱤᱠᱟᱹᱭ ᱠᱚᱭ ᱟᱠᱟᱫᱼᱟ ᱢᱮᱱᱛᱮ ᱵᱟᱰᱟᱭ ᱟᱠᱟᱱᱟ᱾ ᱦᱩᱜᱽᱞᱤ ᱡᱮᱞᱟ ᱨᱮᱱᱟᱜ ᱯᱳᱞᱵᱟ ᱨᱮ ᱦᱚᱞᱟᱱᱚᱜ ᱦᱩᱭ ᱟᱠᱟᱱ ᱯᱩᱞᱠᱟᱨ ᱵᱮᱜᱷᱚᱴᱚᱱ ᱛᱮᱠᱤᱱ ᱵᱟᱡᱟᱣ ᱟᱠᱟᱱ ᱵᱟᱱᱟᱨ ᱯᱟᱹᱴᱷᱩᱣᱟᱹ ᱨᱤᱥᱚᱵᱷ ᱥᱤᱝ ᱟᱨ ᱫᱤᱵᱽᱵᱟᱝᱥᱩ ᱵᱷᱚᱜᱚᱛ ᱛᱟᱹᱠᱤᱱ ᱫᱚ ᱠᱳᱞᱠᱟᱛᱟ ᱨᱮᱱᱟᱜ ᱮᱥᱮᱥᱠᱮᱮᱢ ᱢᱮᱱᱮᱠ ᱯᱤᱡᱤ ᱦᱟᱥᱯᱟᱛᱟᱞ ᱨᱮ ᱵᱷᱩᱨᱛᱤ ᱢᱮᱱᱟᱜ ᱠᱤᱱᱟ᱾ ᱩᱱᱠᱤᱱᱟᱜ ᱦᱚᱲᱢᱚ ᱨᱮᱱᱟᱜ ᱚᱵᱚᱥᱛᱟ ᱫᱚ ᱵᱟᱝ ᱵᱷᱟᱹᱜᱤ ᱛᱟᱹᱠᱤᱱᱟ᱾ ᱛᱮᱦᱮᱧ ᱦᱟᱥᱯᱟᱛᱟᱞ ᱨᱮ ᱩᱱᱠᱤᱱ ᱧᱮᱧᱮᱞ ᱞᱟᱹᱜᱤᱫ ᱛᱮ ᱥᱨᱤᱨᱟᱢᱯᱩᱨ ᱞᱳᱠᱥᱚᱵᱷᱟ ᱨᱤᱱᱤᱡ ᱮᱢᱯᱤ ᱢᱟᱱᱚᱛᱟᱱ ᱠᱚᱞᱭᱟᱱ ᱵᱮᱱᱟᱨᱡᱤ ᱪᱟᱞᱟᱣ ᱞᱮᱱᱟ᱾ ᱱᱚᱛᱮ ᱦᱩᱜᱽᱞᱤ ᱞᱳᱠᱥᱚᱵᱷᱟ ᱨᱤᱱᱤᱡ ᱮᱢᱯᱤ ᱢᱟᱱᱚᱛᱤᱭᱟᱹ ᱞᱚᱠᱮᱴ ᱪᱮᱴᱟᱨᱡᱤ ᱫᱚ ᱵᱟᱝᱢᱟ ᱦᱟᱥᱯᱟᱛᱟᱞ ᱨᱮ ᱵᱟᱝ ᱠᱚ ᱵᱚᱞᱚ ᱦᱚᱪᱚ ᱟᱠᱟᱣᱟᱫᱮᱭᱟ ᱢᱮᱱᱛᱮ ᱞᱟᱹᱞᱤᱥ ᱟᱠᱟᱱᱟ᱾ ᱠᱮᱱᱫᱨᱤᱭᱚ ᱢᱟᱫᱽᱫᱷᱚᱢᱤᱠ ᱥᱤᱠᱠᱷᱟ ᱯᱚᱨᱥᱚᱫ, ᱥᱤᱵᱤᱮᱥᱤ ᱟᱜ 10 ᱪᱟᱱᱟᱪ ᱟᱨ 12 ᱪᱟᱱᱟᱪ ᱨᱮᱱᱟᱜ ᱵᱤᱱᱤᱰ ᱫᱚ ᱛᱮᱦᱮᱧ ᱠᱷᱚᱱ ᱮᱛᱚᱦᱚᱵ ᱮᱱᱟ᱾ 30 ᱞᱟᱠᱷ ᱠᱷᱚᱱ ᱦᱚᱸ ᱰᱷᱮᱨ ᱯᱟᱹᱴᱷᱩᱣᱟᱹ ᱠᱚ ᱱᱮᱥᱟᱜ ᱵᱤᱱᱤᱰ ᱨᱮᱠᱚ ᱥᱮᱞᱮᱫ ᱟᱠᱟᱱᱟ᱾ 10 ᱪᱟᱱᱟᱪ ᱨᱮᱫᱚ 18 ᱞᱟᱠᱷ ᱠᱷᱚᱱ ᱰᱷᱮᱨ ᱟᱨ 12 ᱪᱟᱱᱟᱪ ᱨᱮᱫᱚ 12 ᱞᱟᱠᱷ ᱠᱷᱚᱱ ᱰᱷᱮᱨ ᱯᱟᱹᱴᱷᱩᱣᱟᱹ ᱵᱤᱱᱤᱰ ᱠᱚ ᱮᱢᱮᱜᱼᱟ᱾ 10 ᱪᱟᱱᱟᱪ ᱨᱮᱱᱟᱜ ᱵᱤᱱᱤᱰ ᱫᱚ ᱫᱟᱨᱟᱭ ᱠᱟᱱ ᱤᱝᱨᱮᱡᱤ ᱢᱟᱨᱪ ᱪᱟᱸᱫᱚ ᱨᱮᱱᱟᱜ 20 ᱢᱟᱹᱦᱤᱛ ᱦᱤᱞᱚᱜ ᱢᱩᱪᱟᱹᱫᱚᱜᱼᱟ᱾ ᱟᱨ 12 ᱡᱟᱝᱜᱤᱯᱟᱲᱟ ᱵᱞᱚᱠ ᱥᱟᱱᱛᱟᱞ ᱮᱥᱳᱥᱤᱭᱮᱥᱚᱱ ᱯᱟᱦᱴᱟ ᱠᱷᱚᱱ ᱯᱟᱨᱚᱢᱮᱱ 9 ᱯᱷᱮᱵᱽᱨᱩᱣᱟᱨᱤ ᱥᱤᱸᱜᱮ ᱢᱟᱦᱟ ᱢᱮᱱᱮᱠ ᱨᱳᱵᱵᱟᱨ ᱦᱤᱞᱚᱜ ᱨᱮᱸᱜᱮᱡ ᱱᱟᱪᱟᱨ ᱢᱟᱱᱣᱟ ᱠᱚ ᱠᱚᱢᱵᱚᱞ ᱢᱩᱥᱨᱤ ᱮᱢᱚᱜ ᱥᱟᱶᱛᱮ ᱥᱟᱱᱟᱢ ᱠᱚ ᱞᱟᱹᱜᱤᱫ ᱛᱮ ᱵᱤᱱ ᱯᱩᱭᱥᱟᱹ ᱛᱮ ᱦᱚᱲᱢᱚ ᱥᱟᱶᱟᱨ ᱵᱤᱰᱟᱹᱣ ᱠᱟᱹᱢᱤᱦᱚᱨᱟ ᱦᱩᱭ ᱥᱟᱹᱛ ᱟᱠᱟᱱᱟ᱾ ᱥᱟᱯᱲᱟᱣ ᱟᱠᱷᱲᱟ ᱨᱮ ᱡᱷᱚᱛᱚᱢ ᱜᱟᱛᱟᱠ ᱨᱤᱱ 200 ᱨᱮᱸᱜᱮᱡ ᱱᱟᱪᱟᱨ ᱢᱟᱹᱱᱢᱤ ᱠᱚᱫᱚ ᱠᱚᱢᱵᱚᱞ ᱟᱨ 100 ᱢᱟᱹᱱᱢᱤ ᱠᱚᱫᱚ ᱢᱩᱥᱨᱤ ᱠᱚ ᱮᱢ ᱪᱟᱞ ᱟᱠᱟᱫ ᱠᱚᱣᱟ᱾ ᱡᱷᱚᱛᱚᱢ ᱜᱟᱛᱟᱠ ᱨᱤᱱ ᱢᱟᱹᱱᱢᱤ ᱠᱚ ᱢᱩᱫᱽ ᱠᱷᱚᱱ 101 ᱦᱚᱲ ᱫᱚ ᱟᱠᱚᱣᱟᱜ ᱦᱚᱲᱢᱚ ᱠᱚ ᱵᱤᱰᱟᱹᱣ ᱦᱚᱪᱚ ᱠᱮᱫ ᱛᱟᱠᱚᱣᱟ᱾ ᱯᱨᱤ ᱦᱮᱞᱛᱷ ᱪᱮᱠᱟᱯ ᱨᱮᱫᱚ ᱵᱟᱸᱠᱩᱲᱟ ᱥᱚᱢᱢᱮᱞᱚᱱᱤ ᱢᱮᱰᱤᱠᱮᱞ ᱠᱚᱞᱮᱡᱽ ᱦᱟᱥᱯᱟᱛᱟᱞ ᱨᱤᱱᱤᱡ ᱧᱩᱢ ᱩᱨᱩᱢ ᱯᱨᱚᱯᱷᱮᱥᱚᱨ ᱰᱟᱠᱛᱟᱨ ᱢᱟᱱᱚᱛᱟᱱ ᱥᱩᱨᱚᱡᱤᱛ ᱥᱤᱝ ᱦᱟᱸᱥᱫᱟ, ᱠᱳᱞᱠᱟᱛᱟ ᱮᱥᱮᱥᱠᱮᱮᱢ ᱢᱮᱱᱮᱠ ᱯᱤᱡᱤ ᱦᱟᱥᱯᱟᱛᱟᱞ ᱨᱤᱱᱤᱡ ᱰᱟᱠᱛᱟᱨ ᱢᱟᱱᱚᱛᱟᱱ ᱨᱟᱢ ᱨᱟᱦᱩᱞ ᱜᱷᱳᱥ ᱟᱨ ᱡᱟᱝᱜᱤᱯᱟᱲᱟ ᱮᱞᱟᱠᱟ ᱨᱤᱱᱤᱡ ᱧᱩᱢ ᱩᱨᱩᱢ ᱰᱟᱠᱛᱟᱨ ᱢᱟᱱᱚᱛᱟᱱ ᱫᱤᱯᱚᱝᱠᱚᱨ ᱥᱚᱢᱟᱡᱽ ᱛᱟᱠᱚ ᱠᱚ ᱥᱮᱞᱮᱫ ᱞᱮᱱᱟ᱾ ᱥᱟᱯᱲᱟᱣ ᱟᱠᱷᱲᱟ ᱨᱮ ᱥᱟᱹᱜᱩᱱ ᱩᱰᱷᱟᱹᱣᱤᱡ ᱞᱮᱠᱟᱛᱮ ᱛᱟᱦᱮᱸ ᱠᱟᱱᱟ ᱟᱴᱯᱩᱨ ᱨᱟᱢᱠᱨᱤᱥᱱᱚ ᱢᱚᱴᱷ ᱨᱤᱱᱤᱡ ᱢᱚᱦᱟᱨᱟᱡᱽ ᱥᱟᱢᱤ ᱵᱚᱥᱤᱥᱴᱟᱱᱚᱱᱫᱚ ᱡᱤ᱾ ᱱᱮᱣᱛᱟ ᱯᱮᱲᱟ ᱞᱮᱠᱟᱛᱮ ᱡᱟᱝᱜᱤᱯᱟᱲᱟ ᱛᱷᱟᱱᱟ ᱨᱤᱱᱤᱡ ᱳᱥᱤ ᱢᱟᱱᱚᱛᱟᱱ ᱥᱳᱢᱱᱟᱛᱷ ᱫᱮ, ᱡᱟᱝᱜᱤᱯᱟᱲᱟ ᱜᱨᱟᱢ ᱯᱚᱧᱪᱟᱭᱮᱛ ᱨᱤᱱᱤᱡ ᱯᱨᱚᱫᱷᱟᱱ ᱢᱟᱱᱚᱛᱟᱱ ᱠᱟᱱᱛᱚᱨᱟᱢ ᱢᱩᱨᱢᱩ, ᱡᱟᱝᱜᱤᱯᱟᱲᱟ ᱯᱚᱧᱪᱟᱭᱮᱛ ᱥᱚᱢᱤᱛᱤ ᱨᱤᱱᱤᱡ ᱵᱚᱱᱵᱷᱩᱢᱤ ᱠᱚᱨᱢᱟᱫᱷᱚᱠᱠᱷᱚ ᱢᱟᱱᱚᱛᱤᱭᱟᱹ ᱪᱩᱱᱤ ᱢᱩᱨᱢᱩ, ᱦᱩᱜᱽᱞᱤ ᱡᱮᱞᱟ ᱯᱚᱨᱤᱥᱚᱫ ᱨᱤᱱᱤᱡ ᱠᱚᱨᱢᱟᱫᱷᱚᱠᱠᱷᱚ ᱢᱟᱱᱚᱛᱟᱱ ᱥᱮᱠ ᱟᱵᱫᱩᱞ ᱡᱚᱵᱵᱟᱨ, ᱦᱩᱜᱽᱞᱤ ᱡᱮᱞᱟ ᱯᱚᱨᱤᱥᱚᱫ ᱨᱤᱱᱤᱡ ᱥᱚᱦᱮᱫ ᱢᱟᱱᱚᱛᱟᱱ ᱦᱟᱨᱟᱫᱷᱚᱱ ᱵᱟᱜᱽ, ᱡᱟᱝᱜᱤᱯᱟᱲᱟ ᱜᱨᱟᱢ ᱯᱚᱧᱪᱟᱭᱮᱛ ᱨᱤᱱᱤᱡ ᱥᱚᱦᱮᱫ ᱢᱟᱱᱚᱛᱟᱱ ᱰᱟᱠᱛᱟᱨ ᱡᱤᱛᱮᱱ ᱢᱟᱨᱰᱤ, ᱦᱟᱣᱲᱟ ᱡᱤᱞᱟᱹ ᱡᱚᱜᱚᱛᱵᱚᱞᱞᱚᱵᱷᱯᱩᱨ ᱵᱞᱚᱠ ᱨᱤᱱᱤᱡ ᱠᱚᱢᱭᱩᱱᱤᱴᱤ ᱦᱮᱞᱛᱷ ᱚᱯᱷᱤᱥᱟᱨ ᱢᱟᱱᱚᱛᱤᱭᱟᱹ ᱫᱤᱯᱟᱞᱤ ᱴᱩᱰᱩ, ᱯᱚᱥᱪᱤᱢ ᱵᱚᱝᱜᱚ ᱟᱹᱫᱤᱵᱟᱹᱥᱤ ᱜᱟᱶᱛᱟ ᱨᱤᱱᱤᱡ ᱢᱟᱱᱚᱛᱟᱱ ᱨᱚᱵᱤᱱ ᱥᱚᱨᱮᱱ, ᱢᱟᱱᱚᱛᱟᱱ ᱥᱩᱱᱤᱞ ᱥᱚᱨᱮᱱ ᱮᱢᱟᱱ ᱠᱚ ᱥᱮᱴᱮᱨ ᱞᱮᱱᱟ ᱢᱮᱱᱛᱮ ᱡᱟᱝᱜᱤᱯᱟᱲᱟ ᱵᱞᱚᱠ ᱥᱟᱱᱛᱟᱞ ᱮᱥᱳᱥᱤᱭᱮᱥᱚᱱ ᱨᱤᱱᱤᱡ ᱥᱩᱛᱨᱮᱛ ᱢᱟᱱᱚᱛᱟᱱ ᱵᱟᱵᱞᱩ ᱴᱩᱰᱩᱭ ᱵᱟᱰᱟᱭ ᱦᱚᱪᱚ ᱟᱠᱟᱫ ᱞᱮᱭᱟ᱾ ᱪᱤᱱ ᱫᱤᱥᱚᱢ ᱨᱮ ᱱᱚᱵᱮᱞ ᱠᱳᱨᱳᱱᱟ ᱵᱷᱟᱭᱨᱟᱥ ᱛᱮ ᱱᱟᱣᱟ ᱠᱟᱨᱛᱮ 143 ᱦᱚᱲᱟᱜ ᱡᱤᱣᱤ ᱵᱟᱹᱛᱤ ᱤᱬᱤᱡ ᱨᱮᱱᱟᱜ ᱠᱷᱚᱵᱚᱨ ᱧᱟᱢ ᱟᱠᱟᱱᱟ᱾ ᱱᱟᱣᱟ ᱠᱟᱨᱛᱮ 2641 ᱦᱚᱲ ᱱᱚᱵᱮᱞ ᱠᱳᱨᱳᱱᱟ ᱟᱡᱟᱨ ᱨᱮᱠᱚ ᱯᱟᱲᱟᱣ ᱟᱠᱟᱱ ᱨᱮᱱᱟᱜ ᱠᱷᱚᱵᱚᱨ ᱦᱚᱸ ᱧᱟᱢ ᱟᱠᱟᱱᱟ᱾ ᱞᱮᱠᱷᱟ ᱜᱩᱴ 1524 ᱦᱚᱲᱟᱜ ᱡᱤᱣᱤ ᱵᱟᱹᱛᱤ ᱤᱬᱤᱡ ᱟᱠᱟᱱ ᱨᱮᱱᱟᱜ ᱠᱷᱚᱵᱚᱨ ᱧᱟᱢ ᱟᱠᱟᱱᱟ᱾ ᱵᱷᱟᱨᱚᱛ ᱨᱤᱱᱤᱡ ᱨᱳᱦᱚᱱ ᱵᱳᱯᱟᱱᱱᱟ ᱟᱨ ᱠᱟᱱᱟᱰᱟ ᱫᱤᱥᱚᱢ ᱨᱤᱱᱤᱡ ᱰᱮᱱᱤᱥ ᱥᱟᱯᱳᱵᱷᱟᱞᱚᱵ ᱡᱩᱴᱤ ᱫᱚ ᱛᱮᱦᱮᱧ ABN ᱟᱢᱨᱳ ᱡᱮᱜᱮᱛ ᱴᱮᱱᱤᱥ ᱦᱮᱯᱮᱨᱟᱣ ᱨᱮᱱᱟᱜ ᱥᱮᱢᱤᱯᱷᱟᱭᱱᱟᱞ ᱨᱮᱠᱤᱱ ᱠᱷᱮᱞᱳᱰᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱠᱳᱨᱳᱱᱟ ᱵᱷᱟᱭᱨᱟᱥ ᱧᱩᱛᱩᱢᱟᱱ ᱟᱡᱟᱨ ᱤᱫᱤ ᱠᱟᱛᱮ ᱫᱷᱟᱹᱨᱛᱤ ᱡᱟᱠᱟᱛ ᱨᱮ ᱦᱩᱞᱟᱹ ᱪᱟᱢᱠᱟ ᱥᱤᱨᱡᱟᱹᱣ ᱟᱠᱟᱱᱟ᱾ ᱵᱷᱟᱨᱚᱛ ᱨᱮᱦᱚᱸ ᱱᱚᱣᱟ ᱨᱮᱱᱟᱜ ᱚᱨᱥᱚᱝ ᱯᱟᱲᱟᱣ ᱜᱚᱫ ᱟᱠᱟᱱᱟ ᱢᱮᱱᱛᱮ ᱵᱟᱰᱟᱭᱚᱜ ᱠᱟᱱᱟ᱾ ᱠᱳᱨᱳᱱᱟ ᱵᱷᱟᱭᱨᱟᱥ ᱧᱩᱛᱩᱢᱟᱱ ᱱᱚᱣᱟ ᱜᱚᱜᱚᱡ ᱟᱱ ᱟᱡᱟᱨ ᱨᱮᱭᱟᱜ ᱯᱳᱭᱞᱳ ᱪᱤᱱᱦᱟᱹ ᱫᱚ ᱱᱚᱝᱠᱟ: ᱢᱤᱫ ᱫᱚ ᱫᱚᱢᱮ ᱨᱩᱣᱟᱹ ᱦᱩᱭᱩᱜᱼᱟ, ᱫᱚᱥᱟᱨ ᱫᱚ ᱥᱟᱶᱛᱮ ᱛᱟᱦᱮᱱᱟ ᱠᱷᱳᱜ ᱢᱟᱸᱫᱟ, ᱛᱮᱥᱟᱨ ᱫᱚ ᱦᱚᱴᱚᱜ ᱨᱮ ᱦᱟᱹᱥᱩ ᱟᱴᱠᱟᱨᱚᱜᱼᱟ, ᱯᱳᱱᱟᱜ ᱫᱚ ᱥᱟᱸᱦᱮᱫ ᱟᱱᱟᱴ ᱦᱩᱭᱩᱜᱼᱟ, ᱢᱚᱬᱮᱱᱟᱜ ᱫᱚ ᱢᱩ ᱠᱷᱚᱱ ᱞᱮᱛᱟᱲ ᱜᱮ ᱫᱟᱜ ᱡᱚᱨᱚᱜᱼᱟ, ᱛᱩᱨᱩᱭᱟᱱᱟᱜ ᱫᱚ ᱞᱚᱜᱚᱱ ᱞᱚᱜᱚᱱ ᱫᱚᱢᱮ ᱠᱷᱳᱜ ᱦᱩᱭᱩᱜᱼᱟ᱾ ᱡᱟᱦᱟᱸᱭ ᱨᱮ ᱱᱚᱝᱠᱟᱱ ᱪᱤᱱᱦᱟᱹ ᱧᱮᱞ ᱞᱮᱱᱠᱷᱟᱱ ᱞᱚᱜᱚᱱ ᱢᱟᱪᱷᱟ ᱰᱟᱠᱛᱟᱨᱟᱜ ᱯᱚᱨᱟᱢᱮᱥ ᱦᱟᱛᱟᱣ ᱞᱟᱹᱠ ᱠᱟᱱᱟ᱾ ᱵᱟᱰᱟᱭᱚᱜ ᱠᱟᱱᱟ, ᱱᱚᱣᱟ ᱵᱷᱟᱭᱨᱟᱥ ᱫᱚᱠᱚ ᱜᱮᱢᱮᱨᱟ ᱫᱚᱨᱭᱟ ᱦᱟᱹᱠᱩ, ᱵᱤᱧ, ᱯᱩᱥᱤ, ᱵᱟᱲᱫᱩᱲᱩᱡ, ᱩᱸᱴ᱾ ᱱᱩᱠᱩᱣᱟᱜ ᱦᱚᱲᱢᱚ ᱠᱷᱚᱱ ᱵᱷᱟᱭᱨᱟᱥ ᱫᱚ ᱪᱷᱩᱲᱭᱟᱹᱜᱼᱟ᱾ ᱠᱳᱨᱳᱱᱟ ᱵᱷᱟᱭᱨᱟᱥ ᱡᱚᱴᱮᱫ ᱩᱪᱟᱹᱲ ᱟᱡᱟᱨ ᱠᱟᱱ ᱠᱷᱟᱹᱛᱤᱨ ᱟᱡᱟᱨᱟᱱ ᱢᱟᱹᱱᱢᱤᱭᱟᱜ ᱠᱷᱳ, ᱛᱷᱳᱜ, ᱢᱟᱸᱫᱟ ᱠᱷᱚᱱ ᱪᱷᱩᱲᱭᱟᱹᱣ ᱫᱟᱲᱮᱭᱟᱜᱼᱟ᱾ ᱠᱳᱨᱳᱱᱟ ᱵᱷᱟᱭᱨᱟᱥ ᱨᱮᱭᱟᱜ ᱨᱟᱱ ᱥᱮ ᱴᱤᱠᱟᱹ ᱫᱚ ᱵᱟᱝ ᱧᱟᱢ ᱟᱠᱟᱱᱟ, ᱤᱱᱟᱹᱛᱮ ᱥᱚᱛᱚᱨ ᱛᱟᱦᱮᱱ ᱞᱟᱹᱠ ᱠᱟᱱᱟ᱾ ᱤᱱᱟᱹᱛᱮ ᱠᱷᱳᱜ, ᱢᱟᱸᱫᱟ, ᱨᱩᱣᱟᱹ, ᱦᱚᱴᱚᱜ ᱦᱟᱹᱥᱩ, ᱨᱚᱦᱚᱲ ᱠᱷᱳ ᱮᱢᱟᱱ ᱪᱤᱱᱦᱟᱹ ᱧᱮᱞ ᱞᱮᱱᱠᱷᱟᱱ ᱰᱟᱠᱛᱟᱨᱟᱜ ᱯᱚᱨᱟᱢᱮᱥ ᱦᱟᱛᱟᱣ ᱞᱟᱹᱠ ᱠᱟᱱᱟ᱾ ᱠᱷᱳ ᱟᱨ ᱟᱹᱪᱷᱤᱢ ᱚᱠᱛᱮ ᱢᱩ ᱟᱨ ᱢᱚᱪᱟ ᱫᱚ ᱞᱩᱜᱽᱲᱤ ᱛᱮ ᱵᱟᱝᱠᱷᱟᱱ ᱴᱤᱥᱩ ᱯᱮᱯᱟᱨ ᱛᱮ ᱫᱟᱯᱟᱞ ᱞᱟᱹᱠ ᱠᱟᱱᱟ᱾ ᱟᱡᱟᱨᱟᱱ ᱢᱟᱹᱱᱢᱤ ᱡᱟᱦᱟᱸᱭᱮ ᱧᱮᱞᱮᱭᱟ ᱥᱮ ᱥᱮᱵᱟᱭᱮᱭᱟ, ᱩᱱᱤ ᱫᱚ ᱥᱟᱨᱟ ᱜᱷᱟᱹᱲᱤ ᱢᱩ ᱢᱚᱪᱟᱭ ᱮᱥᱮᱫ ᱠᱟᱛᱟᱭᱟ᱾ ᱱᱚᱣᱟ ᱫᱚ ᱡᱚᱴᱮᱫ ᱩᱪᱟᱹᱲ ᱟᱡᱟᱨ ᱠᱷᱟᱹᱛᱤᱨ ᱟᱡᱟᱨᱟᱱ ᱢᱟᱹᱱᱢᱤᱭᱟᱜ ᱫᱚᱢᱮ ᱥᱳᱨ ᱥᱳᱯᱳᱨ ᱨᱮ ᱵᱟᱝ ᱛᱟᱦᱮᱱ ᱜᱮ ᱱᱟᱯᱟᱭᱟ᱾ ᱛᱤ ᱫᱚ ᱥᱟᱵᱩᱱ ᱫᱟᱜ ᱛᱮ ᱟᱹᱨᱩᱵ ᱯᱷᱟᱨᱪᱟ ᱦᱩᱭᱩᱜᱼᱟ᱾ ᱵᱤᱱ ᱟᱹᱨᱩᱵ ᱥᱮ ᱵᱤᱱ ᱯᱷᱟᱨᱪᱟ ᱛᱤ ᱛᱮ ᱢᱮᱫ, ᱢᱚᱪᱟ, ᱢᱩ, ᱞᱩᱛᱩᱨ ᱡᱚᱴᱮᱫ ᱫᱚ ᱵᱟᱝ ᱜᱟᱱᱚᱜᱼᱟ᱾ ᱞᱟᱹᱭᱟᱱ ᱠᱟᱛᱷᱟ ᱠᱚ ᱢᱟᱱᱟᱣ ᱤᱫᱤ ᱞᱮᱠᱷᱟᱱ ᱠᱚᱨᱳᱱᱟ ᱵᱷᱟᱭᱨᱟᱥ ᱪᱷᱩᱲᱭᱟᱹᱣ ᱫᱚ ᱱᱟᱥᱮᱱᱟᱜ ᱨᱮᱦᱚᱸ ᱴᱮᱠᱟᱣ ᱫᱟᱨᱟᱢ ᱜᱟᱱᱚᱜᱼᱟ᱾ ᱡᱚᱛᱚ ᱠᱷᱚᱱ ᱢᱟᱨᱟᱝ ᱠᱟᱛᱷᱟ ᱫᱚ, ᱞᱟᱹᱭᱟᱱ ᱪᱤᱱᱦᱟᱹ ᱠᱚ ᱡᱟᱦᱟᱸᱭ ᱨᱮ ᱧᱮᱞ ᱞᱮᱱᱠᱷᱟᱱ ᱞᱚᱜᱚᱱ ᱞᱚᱜᱚᱱ ᱰᱟᱠᱛᱟᱨᱟᱜ ᱯᱚᱨᱟᱢᱮᱥ ᱦᱟᱛᱟᱣ ᱮᱠᱟᱞ ᱜᱮ ᱞᱟᱹᱠᱛᱤ ᱠᱟᱱᱟ᱾ ᱱᱤᱛᱚᱜ ᱟᱸᱡᱚᱢ ᱛᱟᱵᱚᱱ ᱯᱮ ᱠᱟᱹᱦᱱᱤ ᱤᱠᱟᱹ᱾ ᱠᱟᱹᱦᱱᱤ ᱫᱚᱭ ᱞᱟᱹᱭᱫᱟ ᱞᱚᱠᱷᱚᱱ ᱪᱚᱸᱫᱽᱨᱚ ᱥᱚᱨᱮᱱ᱾ ᱪᱤᱛᱨᱤ ᱜᱷᱩᱴᱩ ᱟᱛᱳ ᱨᱮᱱ ᱢᱚᱛᱤᱞᱟᱞ ᱢᱟᱱᱰᱤ ᱢᱤᱞᱤᱴᱟᱨᱤ ᱪᱟᱹᱠᱨᱤ ᱧᱟᱢ ᱠᱮᱫᱟ᱾ ᱫᱤᱞᱞᱤ ᱨᱮ ᱯᱳᱥᱴᱤᱝ ᱛᱟᱭ᱾ ᱪᱟᱹᱠᱨᱤ ᱠᱟᱱ ᱦᱚᱛᱮᱡ ᱛᱮ ᱠᱤᱥᱟᱹᱬ ᱚᱲᱟᱜ ᱨᱮᱱ ᱥᱤᱠᱠᱷᱤᱛᱚ ᱦᱚᱯᱚᱱ ᱮᱨᱟ ᱜᱮ ᱵᱟᱯᱞᱟ ᱛᱮᱠᱚ ᱮᱢᱟᱫᱮᱭᱟ᱾ ᱪᱤᱱᱛᱟᱹᱢᱩᱱᱤ ᱧᱮᱞ ᱡᱚᱝ ᱛᱮ ᱮᱥᱮᱞ ᱩᱥᱩᱞ ᱟᱹᱰᱤ ᱪᱚᱨᱚᱠᱟᱭ᱾ ᱵᱟᱯᱞᱟ ᱛᱟᱭᱱᱚᱢ ᱧᱮᱞ ᱧᱮᱞ ᱛᱮ ᱪᱤᱱᱛᱟᱹᱢᱩᱱᱤ ᱵᱟᱨᱭᱟ ᱠᱚᱲᱟ ᱜᱤᱫᱽᱨᱟᱹ ᱨᱮᱱ ᱟᱭᱳᱭ ᱦᱩᱭ ᱜᱚᱫ ᱟᱠᱟᱱᱟ᱾ ᱢᱚᱛᱤᱞᱟᱞᱟᱜ ᱥᱚᱝᱥᱟᱨ ᱨᱮ ᱟᱹᱰᱤ ᱢᱚᱴᱟ ᱛᱮ ᱨᱮᱦᱮᱫ ᱫᱚ ᱟᱬᱜᱚ ᱩᱛᱟᱹᱨ ᱟᱠᱟᱱ ᱛᱟᱭᱟ᱾ ᱢᱚᱛᱤᱞᱟᱞ 6 ᱪᱟᱸᱫᱚ ᱵᱟᱝᱠᱷᱟᱱ 1 ᱥᱮᱨᱢᱟ ᱛᱟᱭᱚᱢ ᱛᱟᱭᱚᱢ ᱱᱮᱛᱟᱨ ᱫᱚ ᱚᱲᱟᱜ ᱛᱮᱭ ᱦᱤᱡᱩᱜᱼᱟ᱾ ᱥᱚᱝᱥᱟᱨ ᱨᱮ ᱪᱟᱸᱫᱚ ᱪᱟᱸᱫᱚ ᱴᱟᱠᱟᱭ ᱵᱷᱮᱡᱟᱭᱟ᱾ ᱪᱤᱱᱛᱟᱹᱢᱩᱱᱤᱭᱟᱜ ᱦᱤᱨᱞᱟᱹ ᱨᱮᱜᱮ ᱢᱚᱛᱤᱞᱟᱞ ᱨᱮᱱ ᱵᱟᱨᱭᱟ ᱜᱤᱫᱟᱹᱨ ᱟᱨ ᱟᱡ ᱟᱭᱳ ᱫᱚ ᱢᱮᱱᱟᱭᱟ᱾ ᱥᱚᱝᱥᱟᱨ ᱨᱮᱱᱟᱜ ᱡᱷᱚᱛᱚ ᱦᱟᱛ ᱵᱟᱛ ᱜᱮ ᱪᱤᱱᱛᱟᱹᱢᱩᱱᱤᱭᱟᱜ ᱛᱤᱨᱮ᱾ ᱢᱚᱛᱤᱞᱟᱞ ᱟᱡ ᱟᱭᱳᱣᱟᱜ ᱦᱚᱲᱢᱚ ᱫᱚ ᱴᱩᱠᱩᱡ ᱞᱮᱠᱟᱜᱮ ᱦᱮᱸᱫᱮ ᱛᱟᱭᱟ᱾ ᱦᱮᱸᱫᱮ ᱟᱨ ᱢᱩᱨᱩᱠ ᱦᱚᱛᱮᱡ ᱛᱮ ᱪᱮᱫᱟᱜ ᱪᱚᱝ ᱪᱤᱱᱛᱟᱹᱢᱩᱱᱤ ᱫᱚ ᱦᱟᱱᱦᱟᱨ ᱛᱮᱫ ᱵᱮᱥ ᱢᱮᱫ ᱛᱮᱜᱮ ᱵᱟᱭ ᱧᱮᱞᱮᱭᱟ᱾ ᱡᱷᱚᱛᱚᱢ ᱠᱟᱹᱢᱤ ᱨᱮᱜᱮ ᱠᱷᱩᱸᱛ ᱮ ᱧᱮᱞ ᱧᱟᱢ ᱛᱟᱭᱟ᱾ ᱥᱚᱝᱥᱟᱨ ᱨᱮ ᱢᱚᱛᱤᱞᱟᱞ ᱟᱡ ᱟᱭᱳ ᱴᱩᱨᱤ ᱵᱩᱰᱷᱤ ᱦᱚᱸ ᱡᱟᱦᱟᱱ ᱪᱮᱫ ᱞᱟᱹᱭ ᱨᱮᱱᱟᱜ ᱡᱳ ᱦᱚᱸ ᱵᱟᱹᱱᱩᱜ ᱛᱟᱭᱟ᱾ ᱦᱟᱱᱦᱟᱨ ᱛᱮᱫ ᱮᱲᱟᱣ ᱠᱟᱛᱮᱫ ᱪᱤᱱᱛᱟᱹᱢᱩᱱᱤ ᱟᱡ ᱨᱮᱱ ᱜᱤᱫᱟᱹᱨ ᱟᱛᱮᱫ ᱚᱲᱟᱜ ᱵᱷᱤᱛᱨᱤ ᱨᱮᱭ ᱡᱚᱢ ᱧᱩᱭᱟ᱾ ᱴᱩᱨᱤ ᱵᱩᱰᱷᱤ ᱫᱚ ᱨᱮᱸᱜᱮᱡ ᱛᱮ ᱯᱤᱛᱟᱹᱜ ᱟᱭ᱾ ᱠᱤᱢᱤᱱ ᱛᱮᱫ ᱟᱹᱰᱤ ᱵᱮᱲᱟ ᱠᱟᱛᱮ ᱫᱟᱠᱟᱭ ᱪᱚᱸᱫᱟᱭᱟ᱾ ᱴᱩᱨᱤ ᱵᱩᱰᱷᱤ ᱫᱟᱠᱟ ᱨᱮᱸᱜᱮᱡ ᱠᱟᱛᱷᱟᱭ ᱞᱟᱹᱭ ᱞᱮᱠᱷᱟᱱ ᱢᱚᱪᱟ ᱯᱷᱟᱵᱽᱲᱤ ᱠᱟᱛᱮᱭ ᱢᱮᱱᱟ, "ᱵᱟᱵᱤᱱ ᱧᱮᱞ ᱮᱫᱟ, ᱪᱩᱞᱦᱟᱹ ᱨᱮ ᱥᱮᱸᱜᱮᱞ ᱜᱮ ᱟᱹᱣᱨᱤ ᱞᱤᱧ ᱫᱷᱚᱨᱟᱣᱟ, ᱚᱠᱟ ᱠᱷᱚᱱ ᱫᱟᱠᱟ ᱫᱚᱞᱤᱧ ᱮᱢᱟᱵᱤᱱᱟ? ᱯᱤᱛᱛᱤ ᱜᱮ ᱡᱚᱞᱟᱣ ᱪᱟᱵᱟᱭ ᱛᱟᱢᱟ᱾ ᱵᱟᱵᱟᱨᱮ, ᱞᱟᱡ ᱛᱚ ᱵᱟᱝ, ᱯᱩᱠᱷᱨᱤ ᱜᱮ ᱠᱟᱱ ᱛᱟᱵᱮᱱᱟ᱾ ᱢᱤᱫ ᱵᱟᱹᱴᱤ ᱫᱟᱠᱟ ᱛᱮᱦᱚᱸ ᱞᱟᱡ ᱫᱚ ᱵᱟᱝ ᱵᱤᱜ ᱛᱟᱵᱮᱱᱟ᱾ ᱞᱟᱹᱭ ᱫᱚᱦᱚ ᱟᱵᱮᱱ ᱠᱟᱱᱟᱞᱤᱧ, ᱩᱱᱟᱹᱜ ᱵᱟᱹᱴᱤ ᱵᱟᱹᱴᱤ ᱫᱟᱠᱟ ᱫᱚ ᱚᱦᱚᱞᱤᱧ ᱮᱢ ᱠᱮᱵᱤᱱᱟ᱾ ᱥᱟᱨᱟ ᱜᱷᱟᱹᱲᱤᱡ ᱨᱮᱸᱜᱮᱡ ᱟᱨ ᱨᱮᱸᱜᱮᱡ ᱜᱮᱵᱤᱱ ᱞᱟᱹᱭ ᱠᱮᱫᱟ᱾ ᱨᱮᱸᱜᱮᱡ ᱛᱮ ᱡᱮᱢᱚᱱ ᱵᱤᱱ ᱜᱚᱡ ᱩᱛᱟᱹᱨ ᱜᱚᱫ ᱮᱱᱟ᱾ ᱨᱮᱸᱜᱮᱡ ᱦᱮᱝᱞᱟ ᱫᱚ ᱟᱨ ᱚᱠᱚᱭ ᱠᱚ ᱢᱮᱛᱟ ᱠᱚᱣᱟ? ᱨᱮᱸᱜᱮᱡ ᱛᱮ ᱜᱩᱡᱩᱜ ᱵᱮᱱ ᱥᱮ᱾ ᱫᱤᱥᱚᱢ ᱨᱮ ᱩᱱᱟᱹᱜ ᱵᱷᱟᱹᱜᱤ ᱵᱷᱟᱹᱜᱤ ᱦᱚᱲ ᱠᱚ ᱜᱩᱡᱩᱜ ᱠᱟᱱᱟ, ᱟᱹᱵᱤᱱ ᱫᱚ ᱱᱤᱛ ᱦᱚᱸ ᱪᱮᱫᱟᱜ ᱵᱟᱵᱮᱱ ᱜᱩᱡᱩᱜ ᱠᱟᱱᱟ? ᱦᱮᱸ, ᱜᱩᱡᱩᱜ ᱟᱹᱵᱤᱱ ᱪᱤᱠᱟᱹᱛᱮ? ᱡᱚᱢ ᱨᱟᱡᱟᱜ ᱞᱩᱴᱤ ᱟᱞᱟᱝ ᱨᱮ ᱟᱹᱵᱤᱱ ᱫᱚ ᱚᱨᱩᱪᱤ ᱜᱮᱵᱮᱱ ᱦᱩᱭ ᱟᱠᱟᱱᱟ᱾ ᱟᱹᱞᱤᱧ ᱡᱟᱞᱟᱣ ᱞᱤᱧ ᱞᱟᱹᱜᱤᱫ ᱛᱮᱜᱮ ᱢᱮᱱᱟᱜ ᱵᱤᱱᱟ᱾ ᱴᱩᱨᱤ ᱵᱩᱰᱷᱤ ᱟᱸᱡᱚᱢ ᱠᱟᱛᱮ ᱪᱮᱫ ᱦᱚᱸ ᱵᱟᱭ ᱨᱚᱲ ᱨᱩᱣᱟᱹᱲᱟ᱾ ᱟᱭᱟᱜ ᱢᱚᱞᱚᱝ ᱨᱮ ᱱᱚᱝᱠᱟ ᱜᱮ ᱚᱞ ᱢᱮᱱᱟᱜ ᱛᱟᱭᱟ, ᱱᱚᱝᱠᱟ ᱢᱚᱱᱮ ᱠᱟᱛᱮ ᱱᱤᱡᱮᱨ ᱢᱚᱞᱚᱝ ᱜᱮᱭ ᱫᱷᱩᱥᱟᱹᱣ ᱛᱟᱭᱟ᱾ ᱨᱮᱸᱜᱮᱡ ᱛᱮ ᱡᱟᱞᱟᱫ ᱡᱟᱯᱟᱫ ᱮ ᱛᱟᱦᱮᱱᱟ᱾ ᱟᱛᱳ ᱨᱮᱱ ᱛᱷᱚᱲᱚ ᱠᱟᱢᱟᱨᱟᱜ ᱥᱟᱞ ᱨᱮᱱᱟᱜ ᱦᱟᱯᱚᱨ ᱞᱮᱠᱟ ᱯᱟᱸᱡᱽᱨᱟ ᱞᱟᱛᱟᱨ ᱨᱮ ᱞᱟᱡ ᱫᱚ ᱟᱬᱜᱚ ᱨᱟᱠᱟᱵ ᱛᱟᱭᱟ᱾ ᱤᱥᱤᱱ ᱫᱟᱠᱟ ᱞᱩ ᱠᱟᱛᱮ ᱡᱚᱢ ᱨᱮᱱᱟᱜ ᱥᱟᱦᱚᱥ ᱦᱚᱸ ᱵᱟᱹᱱᱩᱜ ᱛᱟᱭᱟ᱾ ᱵᱩᱡᱽ ᱮᱫᱟᱭ ᱱᱚᱣᱟ ᱥᱚᱝᱥᱟᱨ ᱨᱮ ᱱᱤᱛᱚᱜ ᱟᱡ ᱫᱚ ᱯᱷᱟᱞᱛᱩ ᱵᱚᱡᱷᱟ ᱜᱮ ᱠᱟᱱᱟᱭ᱾ ᱟᱹᱰᱤ ᱩᱭᱦᱟᱹᱨ ᱡᱚᱝ, ᱪᱤᱱᱛᱟᱹ ᱡᱚᱝ ᱨᱮᱱᱟᱜ ᱜᱮ ᱠᱟᱛᱷᱟ᱾ ᱮᱴᱟᱜ ᱡᱟᱦᱟᱸᱭ ᱫᱚ ᱵᱟᱝ, ᱱᱤᱡᱮ ᱦᱟᱱᱦᱟᱨ ᱟᱭᱳ ᱞᱮᱠᱟᱱ ᱦᱚᱲ ᱫᱟᱲᱮ ᱧᱩᱨ ᱞᱮᱱ ᱛᱟᱭ ᱠᱷᱟᱱ ᱩᱱᱤ ᱠᱤ ᱯᱷᱮᱞᱱᱟ ᱜᱚᱫᱚᱜᱼᱟᱭ? ᱩᱱᱤ ᱠᱤ ᱢᱤᱫ ᱫᱷᱟᱨᱮ ᱨᱮ ᱛᱟᱦᱮᱱ ᱴᱷᱟᱶ ᱦᱩᱭᱩᱜ ᱛᱟᱭᱟ? ᱪᱚᱨᱚᱠ ᱪᱮᱦᱨᱟ ᱨᱩᱯ ᱫᱟᱱᱟᱝ ᱨᱮ ᱦᱚᱲᱟᱜ ᱪᱮᱫᱟᱜ ᱪᱚᱝ ᱱᱩᱱᱟᱹᱜ ᱦᱤᱝᱥᱟᱹ, ᱦᱤᱨᱠᱟᱹ, ᱥᱟᱨᱛᱷᱚᱯᱚᱨ ᱨᱮᱱᱟᱜ ᱨᱩᱯ ᱦᱚᱸ ᱩᱠᱩ ᱛᱟᱦᱮᱱᱟ? ᱡᱟᱣ ᱫᱤᱱ ᱜᱮᱛᱚ ᱥᱚᱢᱟᱱ ᱛᱚ ᱟᱨ ᱚᱠᱚᱭᱟᱜ ᱦᱚᱸ ᱵᱟᱝ ᱛᱟᱦᱮᱱᱟ᱾ ᱡᱚᱛᱚ ᱦᱚᱲᱟᱜ ᱪᱚᱨᱚᱠ ᱪᱮᱦᱨᱟ ᱨᱩᱯ ᱫᱚ ᱢᱤᱫ ᱫᱤᱱ ᱦᱤᱞᱳᱜ ᱢᱟᱹᱲᱩᱨ ᱧᱩᱨᱦᱟᱹᱜ ᱜᱮᱭᱟ᱾ ᱱᱚᱝᱠᱟᱱ ᱢᱟᱨᱥᱟᱞ ᱞᱮᱠᱟᱱ ᱠᱟᱛᱷᱟ ᱥᱚᱝᱥᱟᱨ ᱨᱮ ᱛᱟᱦᱮᱱ ᱛᱩᱞᱩᱡ ᱪᱮᱫᱟᱜ ᱵᱟᱵᱚᱱ ᱵᱩᱡᱟ? ᱢᱟᱹᱱᱢᱤᱭᱟᱜ ᱟᱥᱚᱞ ᱨᱩᱯ ᱫᱚ ᱛᱚ ᱵᱮᱣᱦᱟᱨ ᱴᱷᱮᱱ ᱜᱮ ᱧᱮᱞ ᱧᱟᱢᱚᱜᱼᱟ᱾ ᱥᱚᱝᱥᱟᱨ ᱨᱮᱱᱟᱜ ᱨᱩᱯ ᱵᱟᱵᱚᱱ ᱩᱨᱩᱢ ᱫᱟᱲᱮᱭᱟᱜ ᱠᱟᱱᱛᱮ, ᱵᱮᱵᱷᱟᱨ ᱠᱚᱦᱚᱸ ᱵᱟᱵᱚᱱ ᱜᱟᱱᱮᱫ ᱛᱮ, ᱨᱟᱹᱥᱠᱟᱹ ᱨᱟᱥᱟᱛᱮ ᱥᱟᱲᱮᱨ ᱟᱠᱟᱱ ᱱᱩᱱᱟᱹᱜ ᱱᱟᱯᱟᱭ ᱫᱤᱥᱚᱢ ᱨᱮᱦᱚᱸ ᱦᱮᱸᱥᱮᱡ ᱥᱮᱠᱨᱮᱡ ᱨᱟᱹᱥᱠᱟᱹ ᱠᱷᱚᱱ ᱱᱤᱡᱮ ᱛᱮᱜᱮ ᱱᱤᱡᱮᱨᱟᱜ ᱡᱤᱵᱚᱱ ᱵᱚᱱ ᱪᱷᱩᱰᱟᱹᱨ ᱥᱟᱦᱟ ᱨᱮᱵᱚᱱ ᱫᱚᱦᱚᱭᱮᱫ ᱛᱟᱵᱚᱱᱟ᱾ ᱴᱩᱨᱤ ᱵᱩᱰᱷᱤ ᱡᱚᱢᱟᱜ ᱧᱩᱣᱟᱜ ᱚᱵᱷᱟᱵ ᱛᱮ, ᱨᱟᱱ ᱠᱚ ᱵᱟᱝᱛᱮ ᱱᱮᱛᱟᱨ ᱫᱚ ᱠᱟᱹᱬᱤ ᱩᱛᱟᱹᱨ ᱟᱠᱟᱱᱟᱭ᱾ ᱢᱮᱫ ᱨᱮ ᱪᱷᱟᱹᱱᱤ ᱯᱟᱲᱟᱣ ᱟᱠᱟᱫᱮᱭᱟᱭ᱾ ᱮᱠᱟᱞ ᱜᱮ ᱵᱟᱭ ᱧᱮᱧᱮᱞ ᱠᱟᱱᱟ᱾ ᱫᱟᱠᱟ ᱚᱲᱟᱜ ᱯᱤᱸᱰᱟᱹ ᱨᱮᱱᱟᱜ ᱢᱤᱫ ᱫᱷᱟᱨᱮ ᱨᱮ ᱮᱠᱞᱟ ᱜᱮ ᱜᱤᱛᱤᱡ ᱠᱚᱜᱼᱟ᱾ ᱟᱡ ᱮᱠᱞᱟ ᱜᱮ ᱵᱟᱲᱟᱝ ᱵᱩᱲᱩᱝ ᱟᱹᱰᱤ ᱠᱤᱪᱷᱩᱭ ᱨᱚᱲ ᱡᱚᱝᱟ᱾ ᱪᱤᱱᱛᱟᱹᱢᱚᱱᱤ ᱫᱚ ᱜᱤᱫᱽᱨᱟᱹ ᱟᱛᱮᱫ ᱠᱚᱴᱷᱟ ᱚᱲᱟᱜ ᱨᱮ ᱵᱷᱤᱛᱨᱤ ᱨᱮ ᱥᱤᱧ ᱯᱚᱴᱚᱢ ᱠᱟᱛᱮᱭ ᱡᱟᱹᱯᱤᱫᱟ᱾ ᱢᱤᱫᱴᱟᱝ ᱴᱤᱧ ᱵᱟᱹᱴᱤ ᱨᱮ ᱫᱟᱜ ᱢᱟᱹᱰᱤ ᱠᱚ ᱫᱩᱞ ᱦᱚᱴᱚ ᱟᱭᱟ᱾ ᱴᱩᱨᱤ ᱵᱩᱰᱷᱤ ᱚᱱᱟ ᱜᱮᱭ ᱡᱚᱢᱟ᱾ ᱥᱚᱦᱨᱟᱭ ᱯᱚᱨᱚᱵᱽ ᱨᱮ ᱢᱚᱛᱤᱞᱟᱞ ᱪᱷᱩᱴᱤ ᱦᱟᱛᱟᱣ ᱠᱟᱛᱮᱫ ᱚᱲᱟᱜ ᱛᱮᱭ ᱦᱤᱡᱩᱜ ᱠᱟᱱᱟ᱾ ᱵᱟᱥ ᱜᱟᱹᱰᱤ ᱠᱚ ᱴᱷᱤᱠ ᱢᱚᱛᱚ ᱵᱟᱭ ᱧᱟᱢ ᱞᱮᱫ ᱛᱮ ᱚᱲᱟᱜ ᱥᱮᱴᱮᱨᱚᱜ ᱛᱮ ᱟᱹᱰᱤ ᱧᱤᱫᱟᱹ ᱜᱚᱫ ᱮᱱᱟ᱾ ᱟᱛᱳ ᱨᱮᱱ ᱦᱚᱲ ᱠᱚ ᱡᱟᱹᱯᱤᱫ ᱵᱟᱭᱮᱱ ᱛᱮ ᱟᱛᱳ ᱠᱩᱞᱦᱤ ᱫᱚ ᱱᱤᱥᱩᱱ ᱜᱚᱫ ᱟᱠᱟᱱᱟ᱾ ᱚᱲᱟᱜ ᱨᱟᱪᱟᱭ ᱵᱚᱞᱚᱭᱮᱱ ᱠᱷᱟᱱ ᱧᱮᱞᱮ ᱠᱟᱱᱟᱭ ᱟᱡ ᱟᱭᱳ ᱩᱵ ᱩᱵᱩ ᱫᱩᱲᱩᱵ ᱠᱟᱛᱮ ᱞᱩᱴᱤ ᱥᱤᱲᱩᱵ ᱟᱛᱮ ᱥᱚᱯ ᱥᱚᱯ ᱪᱟᱠᱚᱵ ᱪᱟᱠᱚᱵ ᱵᱟᱹᱴᱤ ᱨᱮ ᱫᱟᱠᱟᱭ ᱡᱚᱡᱚᱢ ᱠᱟᱱᱟ᱾ ᱱᱚᱣᱟ ᱨᱟᱵᱟᱝ ᱨᱮ ᱟᱡ ᱨᱮᱱ ᱮᱨᱟ ᱩᱨᱩ ᱫᱚ ᱚᱲᱟᱜ ᱵᱷᱤᱛᱟᱹᱨ ᱨᱮᱠᱚ ᱡᱟᱹᱯᱤᱫ ᱡᱚᱝ ᱠᱟᱱᱟ᱾ ᱯᱤᱸᱰᱟᱹ ᱨᱮᱱᱟᱜ ᱢᱤᱫ ᱫᱷᱟᱨᱮ ᱨᱮ ᱮᱠᱮᱱ ᱯᱟᱹᱴᱭᱟᱹ ᱟᱨ ᱚᱲᱮᱡ ᱠᱟᱱᱛᱷᱟᱭ ᱧᱮᱞ ᱮᱫᱟ᱾ ᱫᱟᱠᱟ ᱡᱚᱢ ᱪᱟᱵᱟ ᱠᱟᱛᱮ ᱡᱷᱤᱠᱤ ᱡᱷᱤᱠᱤ ᱛᱮ ᱚᱱᱟ ᱯᱟᱹᱴᱭᱟᱹ ᱨᱮ ᱠᱟᱴᱠᱚᱢ ᱞᱮᱠᱟ ᱨᱟᱵᱟᱨᱩᱵᱩᱭ ᱨᱟᱠᱟᱵ ᱮᱱᱟ ᱟᱨ ᱦᱟᱹᱛᱲᱟᱹᱣ ᱦᱟᱹᱛᱲᱟᱹᱣ ᱛᱮ ᱚᱱᱟ ᱚᱲᱮᱡ ᱠᱟᱱᱛᱷᱟ ᱠᱚᱭ ᱚᱨ ᱡᱟᱣᱨᱟ ᱠᱮᱫᱟ ᱟᱨ ᱚᱱᱟ ᱛᱮ ᱩᱭᱩ ᱯᱚᱴᱚᱢ ᱠᱟᱛᱮ ᱥᱮᱛᱟ ᱞᱮᱠᱟᱭ ᱯᱤᱴᱤᱭᱮᱱᱟ᱾ ᱟᱡ ᱟᱭᱳᱣᱟᱜ ᱱᱩᱱᱟᱹᱜ ᱠᱚᱥᱴᱚ ᱛᱟᱭ, ᱱᱚᱝᱠᱟᱱ ᱫᱚᱥᱟ ᱧᱮᱞᱛᱮ ᱫᱩᱠ ᱵᱷᱟᱵᱽᱱᱟ ᱛᱮ ᱠᱚᱲᱟᱢ ᱚᱲᱮᱡᱚᱜ ᱠᱟᱱ ᱛᱟᱭ ᱞᱮᱠᱟᱭ ᱵᱩᱡᱽ ᱠᱮᱫᱟ᱾ ᱟᱡ ᱟᱡᱛᱮ ᱠᱚᱲᱟᱢ ᱪᱮᱛᱟᱱ ᱨᱮ ᱦᱤᱰᱤᱨ ᱦᱤᱰᱤᱨ ᱢᱮᱫ ᱫᱟᱜ ᱡᱚᱨᱚᱜ ᱠᱟᱱ ᱛᱟᱭᱟ ᱟᱨ ᱢᱚᱱᱮ ᱢᱚᱱᱮ ᱛᱮᱭ ᱢᱮᱱ ᱡᱚᱝ ᱠᱟᱱᱟ, ᱱᱚᱣᱟ ᱫᱚ ᱪᱮᱫ ᱤᱧ ᱧᱮᱞ ᱡᱚᱝ ᱠᱟᱱᱟ? ᱡᱟᱦᱟᱸᱭ ᱟᱭᱳ ᱦᱚᱛᱮᱡ ᱛᱮ ᱱᱚᱣᱟ ᱫᱷᱟᱹᱨᱛᱤᱧ ᱞᱮᱵᱮᱫ ᱠᱮᱫᱟ, ᱡᱟᱦᱟᱸᱭ ᱟᱭᱳ ᱦᱚᱛᱮᱡ ᱛᱮ ᱤᱧᱟᱹᱜ ᱚᱞᱚᱜ ᱯᱟᱲᱦᱟᱣ, ᱪᱟᱹᱠᱨᱤ, ᱚᱲᱟᱜ ᱫᱩᱣᱟᱹᱨ, ᱫᱷᱚᱱ ᱫᱩᱨᱤᱵᱽ, ᱩᱱᱤ ᱟᱭᱳ ᱡᱟᱦᱟᱸ ᱨᱮ ᱛᱚᱣᱟ ᱫᱟᱦᱮ ᱟᱛᱮ ᱡᱚᱢ ᱧᱩ ᱠᱟᱛᱮ ᱥᱩᱠ ᱛᱮ ᱛᱟᱦᱮᱸ ᱨᱮᱱᱟᱜ ᱠᱟᱛᱷᱟ, ᱛᱟ ᱵᱟᱝ ᱠᱟᱛᱮ ᱱᱚᱝᱠᱟᱱ ᱫᱚᱥᱟ ᱨᱮ ᱢᱮᱱᱟᱭᱟ? ᱟᱭᱳ ᱞᱟᱹᱜᱤᱫ ᱩᱱᱟᱹᱜ ᱠᱚᱢᱵᱚᱞ ᱠᱚᱧ ᱠᱤᱨᱤᱧ ᱟᱠᱟᱫᱮᱭᱟ, ᱚᱱᱟ ᱠᱚᱫᱚ ᱩᱠᱩᱨ ᱛᱟᱭ? ᱧᱮᱞᱮ ᱠᱟᱱᱟᱭ ᱨᱟᱵᱟᱝ ᱛᱮ ᱵᱟᱱᱟ ᱞᱮᱠᱟᱭ ᱛᱷᱟᱨ ᱛᱷᱟᱨᱟᱜ ᱠᱟᱱᱟ᱾ ᱥᱚᱝᱥᱟᱨ ᱨᱮ ᱥᱟᱱᱟᱢ ᱦᱚᱲ ᱥᱩᱠ ᱛᱮ ᱛᱟᱦᱮᱱ ᱞᱟᱹᱜᱤᱫ ᱪᱟᱸᱫᱚ ᱪᱟᱸᱫᱚ ᱴᱟᱠᱟᱭ ᱵᱷᱮᱡᱟᱭᱟ᱾ ᱱᱚᱝᱠᱟᱱ ᱨᱟᱵᱟᱝ ᱫᱤᱱ ᱨᱮ ᱟᱭᱳ ᱫᱚ ᱯᱤᱸᱰᱟᱹ ᱨᱮᱠᱚ ᱚᱰᱚᱠ ᱜᱤᱰᱤ ᱟᱠᱟᱫᱮᱭᱟ᱾ ᱩᱱ ᱫᱤᱱ ᱫᱚ ᱮᱨᱟ ᱛᱟᱭ ᱡᱟᱭ ᱢᱮᱱ ᱟᱠᱟᱫᱮᱭᱟ, ᱛᱟᱭ ᱜᱮᱭ ᱯᱟᱹᱛᱭᱟᱹᱣ ᱟᱠᱟᱱᱟ, ᱠᱟᱬᱟ ᱢᱟᱹᱱᱢᱤ ᱞᱮᱠᱟ᱾ ᱮᱨᱟᱣᱟᱜ ᱠᱟᱛᱷᱟ ᱨᱮ ᱯᱟᱹᱛᱭᱟᱹᱣ ᱠᱟᱛᱮ ᱟᱭᱳ ᱜᱮᱭ ᱮᱜᱮᱨ ᱟᱠᱟᱫᱮᱭᱟ᱾ ᱛᱮᱦᱮᱧ ᱫᱚ ᱡᱷᱚᱛᱚᱭ ᱵᱩᱡᱽ ᱩᱛᱟᱹᱨ ᱠᱮᱫᱟ᱾ ᱪᱚᱴ ᱪᱟᱸᱫᱚ ᱥᱮᱫ ᱠᱚᱭᱚᱜ ᱠᱟᱛᱮ ᱡᱚᱦᱟᱨ ᱠᱟᱛᱮᱭ ᱢᱮᱱ ᱮᱫᱟ, "ᱪᱟᱸᱫᱚ, ᱤᱠᱟᱹ ᱠᱟᱹᱧ ᱢᱮ᱾ ᱟᱫᱚ ᱛᱤᱥ ᱦᱚᱸ ᱱᱚᱝᱠᱟ ᱫᱚ ᱵᱟᱹᱧ ᱵᱷᱩᱞᱟ᱾ ᱱᱚᱝᱠᱟ ᱨᱮᱫᱚ ᱱᱚᱨᱚᱠ ᱨᱮᱦᱚᱸ ᱴᱷᱟᱶ ᱫᱚ ᱵᱟᱝ ᱦᱩᱭᱩᱜᱼᱟ᱾" ᱟᱹᱜᱩ ᱛᱚᱨᱟ ᱟᱠᱟᱫ ᱠᱚᱢᱵᱚᱞ ᱛᱮ ᱟᱡ ᱟᱭᱳᱭ ᱩᱭᱩ ᱯᱚᱴᱚᱢ ᱠᱮᱫᱮᱭᱟ᱾ ᱦᱮᱸᱫᱮ ᱠᱟᱹᱴ ᱟᱠᱟᱱ ᱠᱟᱱᱛᱷᱟ ᱠᱚᱭ ᱥᱟᱦᱟ ᱜᱤᱰᱤ ᱠᱟᱫᱟ᱾ ᱵᱟᱸᱫᱮᱱ ᱞᱟᱹᱜᱤᱫ ᱱᱟᱣᱟ ᱞᱩᱜᱽᱲᱤᱡ ᱮ ᱮᱢᱟᱫᱮᱭᱟ᱾ ᱮᱸᱜᱟ ᱦᱚᱱ ᱠᱚᱢᱵᱚᱞ ᱛᱮ ᱯᱚᱴᱚᱢ ᱠᱟᱛᱮ ᱯᱤᱸᱰᱟᱹ ᱨᱮᱜᱮ ᱠᱤᱱ ᱜᱤᱛᱤᱡ ᱮᱱᱟ᱾ ᱥᱮᱛᱟᱜ ᱵᱮᱲᱟ ᱨᱮᱱᱟᱜ ᱵᱮᱲᱟ ᱟᱦᱞᱟ ᱟᱭᱳ ᱟᱨ ᱜᱤᱫᱟᱹᱨᱟᱜ ᱢᱮᱫᱦᱟ ᱨᱮ ᱡᱮᱱᱚ ᱛᱷᱩᱢ ᱮ ᱮᱢᱟ ᱠᱤᱱ ᱠᱟᱱᱟ᱾ ᱥᱮᱛᱟᱜ ᱨᱮ ᱵᱮᱨᱮᱫ ᱠᱟᱛᱮ ᱪᱤᱱᱛᱟᱹᱢᱩᱱᱤ ᱛᱤᱸᱜᱩ ᱛᱷᱤᱨ ᱠᱟᱛᱮ ᱱᱚᱣᱟ ᱪᱤᱛᱟᱹᱨ ᱮ ᱧᱮᱞ ᱮᱫᱟ ᱟᱨ ᱚᱥᱚᱦᱟᱭ ᱦᱟᱱᱦᱟᱨ ᱟᱭᱳ ᱪᱮᱛᱟᱱ ᱟᱹᱰᱤ ᱢᱟᱨᱟᱝ ᱮ ᱠᱟᱹᱭ ᱟᱠᱟᱫᱟ, ᱚᱱᱟᱭ ᱥᱟᱵ ᱦᱚᱪᱚ ᱟᱠᱟᱱᱟ, ᱚᱱᱟᱜᱮ ᱚᱱᱛᱚᱨ ᱨᱮᱭ ᱤᱫᱤ ᱟᱹᱜᱩᱭᱮᱫ ᱛᱟᱭᱟ᱾ ᱢᱤᱫ ᱜᱷᱟᱹᱲᱤᱡ ᱛᱟᱭᱚᱢ ᱢᱚᱛᱤᱞᱟᱞ ᱡᱟᱹᱯᱤᱫ ᱠᱷᱚᱱᱮ ᱵᱮᱨᱮᱫ ᱮᱱᱟ᱾ ᱪᱤᱱᱛᱟᱹᱢᱩᱱᱤ ᱟᱹᱰᱤ ᱨᱟᱣᱟᱞ ᱜᱮ ᱦᱚᱦᱚ ᱠᱟᱛᱮᱭ ᱢᱮᱛᱟᱫᱮᱭᱟ, "ᱮ ᱜᱳ, ᱱᱚᱣᱟ ᱵᱮᱜᱽ ᱠᱚ ᱚᱲᱟᱜ ᱵᱷᱤᱛᱟᱹᱨ ᱨᱮ ᱠᱷᱟᱹᱲ ᱜᱚᱫ ᱠᱟᱜ ᱢᱮ ᱟᱨ ᱱᱮ ᱴᱟᱠᱟ ᱠᱚᱫᱚ ᱫᱚᱦᱚ ᱠᱟᱜ ᱢᱮ᱾" ᱪᱤᱱᱛᱟᱹᱢᱩᱱᱤ ᱨᱟᱹᱥᱠᱟᱹ ᱥᱟᱞᱟᱜ ᱮ ᱟᱛᱟᱝ ᱠᱮᱫᱟ᱾ ᱢᱤᱫ ᱜᱷᱟᱹᱲᱤᱡ ᱛᱟᱭᱚᱢ ᱫᱟᱹᱛᱟᱹᱱᱤ ᱜᱮᱨ ᱠᱟᱛᱮᱫ ᱢᱚᱛᱤᱞᱟᱞ ᱦᱟᱱᱟ ᱠᱩᱞᱦᱤ ᱢᱩᱪᱟᱹᱫ ᱢᱟᱹᱡᱷᱤ ᱠᱚᱣᱟᱜ ᱯᱩᱠᱷᱨᱤ ᱥᱮᱫ ᱫᱟᱹᱛᱟᱹᱱᱤᱭ ᱥᱮᱱ ᱮᱱᱟ᱾ ᱯᱩᱠᱷᱨᱤ ᱟᱲᱮ ᱨᱮ ᱛᱤᱸᱜᱩ ᱠᱟᱛᱮᱫ ᱟᱡ ᱦᱚᱯᱚᱱᱵᱟ ᱦᱚᱯᱚᱱ ᱥᱩᱨᱚᱱ ᱫᱚᱭ ᱫᱟᱹᱛᱟᱹᱱᱤᱜ ᱠᱟᱱᱟ᱾ ᱧᱟᱯᱟᱢ ᱛᱚᱨᱟ ᱵᱩᱜᱤ ᱵᱟᱹᱲᱤᱡ ᱠᱟᱛᱷᱟ ᱠᱤᱱ ᱠᱩᱞᱤ ᱠᱩᱯᱞᱤ ᱜᱚᱫ ᱮᱱᱟ᱾ ᱥᱩᱨᱚᱱ ᱫᱚᱭ ᱢᱮᱱ ᱮᱫᱟ, "ᱫᱟᱫᱟ, ᱵᱟᱹᱦᱩ ᱢᱟ ᱢᱟᱨᱟᱜ ᱟᱭᱳ ᱪᱮᱛᱟᱱ ᱟᱹᱰᱤᱭ ᱱᱟᱦᱟᱪᱟᱨ ᱮᱫᱟ᱾ ᱛᱤᱦᱤᱧ 5 ᱪᱟᱸᱫᱚ ᱜᱟᱱ ᱦᱩᱭᱩᱜ ᱠᱟᱱᱟ, ᱢᱟᱨᱟᱜ ᱟᱭᱳ ᱧᱮᱧᱮᱞ ᱫᱟᱲᱮᱭ ᱟᱫ ᱟᱠᱟᱫᱟ᱾ ᱱᱤᱭᱟᱹ ᱵᱟᱨ ᱫᱚ ᱤᱫᱤ ᱛᱚᱨᱟ ᱠᱟᱭ ᱢᱮ, ᱵᱟᱝᱠᱷᱟᱱᱮ ᱜᱚᱡ ᱜᱤᱰᱤᱜᱼᱟ᱾ ᱵᱟᱹᱦᱩ ᱡᱚᱢᱟᱜ ᱦᱚᱸ ᱴᱷᱤᱠ ᱢᱚᱛᱚ ᱵᱟᱭ ᱮᱢᱟᱭᱟ, ᱚᱠᱟ ᱫᱤᱱ ᱦᱤᱞᱳᱜ ᱫᱚ ᱨᱮᱸᱜᱮᱡ ᱛᱮᱜᱮᱭ ᱛᱟᱦᱮᱱᱟ᱾ ᱢᱤᱫ ᱫᱤᱱ ᱤᱧ ᱟᱭᱳ ᱚᱱᱟ ᱠᱟᱛᱷᱟ ᱢᱮᱢᱮᱱᱮ ᱥᱮᱱ ᱞᱮᱱᱟ᱾ 14 ᱜᱩᱥᱴᱤ ᱩᱠᱲᱟᱹᱣ ᱠᱟᱛᱮ ᱫᱚᱢᱮᱭ ᱮᱜᱮᱨ ᱠᱮᱫᱮᱭᱟ᱾ ᱵᱩᱜᱤ ᱠᱟᱛᱷᱟ ᱞᱟᱹᱭ ᱨᱮᱱᱟᱜ ᱦᱚᱸ ᱡᱚ ᱵᱟᱹᱱᱩᱜᱼᱟ᱾ ᱫᱟᱫᱟ, ᱵᱟᱹᱦᱩ ᱫᱚ ᱟᱹᱰᱤ ᱵᱟᱝ ᱴᱷᱤᱠᱤᱡ ᱵᱟᱹᱦᱩ ᱜᱮ ᱠᱟᱱ ᱛᱟᱢᱟᱭ᱾ ᱩᱱᱤ ᱫᱚ ᱱᱚᱝᱠᱟᱱ ᱵᱟᱹᱦᱩ ᱠᱟᱱ ᱛᱟᱢᱟᱭ, ᱩᱱᱤ ᱫᱚ ᱟᱢ ᱟᱨ ᱟᱢᱨᱮᱱ ᱜᱤᱫᱟᱹᱨ ᱜᱮ ᱟᱯᱱᱟᱨ ᱛᱟᱭ᱾ ᱦᱟᱱᱦᱟᱨ, ᱟᱡᱷᱱᱟᱨ, ᱮᱨᱮᱞ ᱠᱩᱲᱤ ᱚᱠᱚᱭ ᱦᱚᱸ ᱟᱯᱱᱟᱨ ᱢᱮᱱᱛᱮ ᱜᱮ ᱵᱟᱭ ᱢᱚᱱᱮ ᱠᱚᱣᱟ᱾ ᱚᱱᱟᱛᱮ ᱟᱯᱮ ᱚᱲᱟᱜ ᱨᱮ ᱫᱟᱹᱭ ᱛᱮᱧᱟᱝ ᱛᱟᱠᱚ ᱱᱮᱛᱟᱨ ᱫᱚ ᱦᱤᱨᱤ ᱦᱚᱸ ᱵᱟᱝ ᱠᱚ ᱦᱤᱡᱩᱜ ᱠᱟᱱᱟ᱾ ᱞᱚᱴᱟ ᱫᱟᱜ ᱦᱚᱸ ᱵᱟᱭ ᱚᱰᱚᱠ ᱟᱠᱚᱣᱟ, ᱨᱚᱲ ᱦᱚᱸ ᱵᱟᱭ ᱨᱚᱲ ᱟᱠᱚᱣᱟ᱾ ᱵᱚᱞᱚᱱ ᱦᱚᱨᱮᱢ ᱧᱟᱢ ᱠᱷᱟᱱ ᱚᱰᱚᱠᱚᱜ ᱦᱚᱨ ᱫᱚ ᱵᱟᱢ ᱧᱟᱢᱟ᱾ ᱢᱤᱫ ᱠᱟᱛᱷᱟ ᱛᱮ ᱞᱟᱹᱭ ᱞᱮᱠᱷᱟᱱ ᱟᱹᱰᱤ ᱱᱤᱨᱜᱷᱤᱱ ᱢᱚᱱᱮ ᱨᱮᱱ ᱵᱟᱹᱦᱩ ᱜᱮ ᱠᱟᱱ ᱛᱟᱢᱟᱭ᱾ ᱟᱨ ᱢᱟᱨᱟᱝ ᱟᱭᱳᱣᱟᱜ ᱚᱱᱟ ᱵᱟᱹᱴᱤ ᱧᱮᱞ ᱛᱟᱭ ᱢᱮᱥᱮ, ᱡᱟᱦᱟᱸ ᱵᱟᱹᱴᱤ ᱨᱮ ᱠᱟᱞᱩ ᱥᱮᱛᱟ ᱫᱟᱠᱟ ᱯᱮ ᱮᱢᱟᱭ ᱠᱟᱱ ᱛᱟᱦᱮᱸᱫ, ᱚᱱᱟ ᱵᱟᱹᱴᱤ ᱨᱮ ᱢᱟᱨᱟᱝ ᱟᱭᱳ ᱫᱟᱠᱟ ᱡᱚᱢᱮ ᱮᱢᱟᱭ ᱠᱟᱱᱟ᱾ ᱠᱟᱞᱩ ᱥᱮᱛᱟ ᱢᱟ 4 ᱪᱟᱸᱫᱚ ᱢᱟᱲᱟᱝ ᱨᱮᱭ ᱜᱚᱡ ᱟᱠᱟᱱᱟ᱾ ᱯᱩᱠᱷᱨᱤ ᱜᱷᱟᱴ ᱨᱮ ᱟᱛᱳ ᱨᱮᱱ ᱫᱟᱹᱭ ᱢᱟᱹᱭ ᱟᱭᱳ ᱛᱟᱠᱚ ᱛᱤᱱᱟᱹᱜ ᱦᱤᱫ ᱦᱤᱫ ᱠᱷᱤᱫ ᱠᱷᱤᱫ ᱨᱚᱲ ᱞᱟᱸᱫᱟ ᱟᱛᱮᱫ ᱛᱷᱟᱹᱨᱤ ᱵᱟᱹᱴᱤ ᱠᱚ ᱜᱷᱟᱥᱟᱣ ᱮᱫᱟ᱾ ᱢᱮᱱᱠᱷᱟᱱ ᱢᱚᱛᱤᱞᱟᱞᱟᱜ ᱢᱚᱱᱮ ᱡᱤᱣᱤ ᱫᱚ ᱫᱩᱠ ᱵᱷᱟᱵᱽᱱᱟ ᱛᱮ ᱵᱩᱨᱥᱤ ᱥᱮᱸᱜᱮᱞ ᱞᱮᱠᱟ ᱢᱚᱜᱚᱫ ᱢᱚᱜᱚᱫ ᱞᱚᱜ ᱠᱟᱱ ᱛᱟᱭᱟ᱾ ᱱᱩᱱᱟᱹᱜ ᱱᱟᱯᱟᱭ ᱵᱟᱦᱟ ᱨᱮ ᱜᱟᱰᱟᱨ ᱛᱤᱡᱩ ᱠᱚ ᱛᱟᱦᱮᱱᱟ ᱵᱟᱰᱟᱭ ᱵᱟᱝ ᱛᱟᱦᱮᱸ ᱠᱟᱱᱟ᱾ ᱪᱤᱱᱛᱟᱹᱢᱩᱱᱤ ᱥᱟᱶ ᱥᱩᱠᱛᱮ ᱥᱚᱝᱥᱟᱨ ᱨᱮᱱᱟᱜ ᱟᱸᱥ ᱫᱚ ᱮᱠᱮᱵᱟᱨᱮ ᱫᱷᱩᱲᱤ ᱨᱮ ᱢᱮᱥᱟ ᱩᱛᱟᱹᱨ ᱮᱱᱟ᱾ ᱥᱚᱝᱥᱟᱨ ᱨᱮᱱᱟᱜ ᱥᱟᱫᱷᱮᱨ ᱠᱩᱠᱢᱩ ᱜᱮ ᱛᱚᱪ ᱱᱚᱪ ᱮᱱᱟ᱾ ᱟᱨᱦᱚᱸ ᱱᱚᱛᱮ ᱩᱭᱦᱟᱹᱨ ᱮᱫᱟᱭ, ᱜᱟᱱ ᱞᱤᱧ ᱦᱩᱭ ᱜᱚᱫ ᱮᱱᱟ᱾ ᱦᱟᱱᱟ ᱪᱟᱹᱠᱨᱤ ᱢᱩᱪᱟᱹᱫ ᱪᱷᱚᱴ ᱜᱮ ᱱᱚᱰᱮ ᱯᱳᱥᱴᱤᱝ ᱠᱚ ᱮᱢ ᱟᱠᱟᱫ ᱞᱤᱧᱟ᱾ ᱪᱟᱸᱫᱽᱨᱟᱭ ᱮ ᱢᱮᱱ ᱜᱚᱫ ᱠᱮᱫᱟ, "ᱵᱷᱟᱹᱜᱽᱱᱟᱹᱧ ᱛᱟᱹᱠᱤᱱ ᱫᱚ ᱛᱟᱦᱞᱮ ᱪᱮᱫ ᱠᱚᱠᱤᱱ ᱪᱤᱠᱟᱹᱭᱮᱫᱟ?" ᱢᱚᱛᱤᱞᱟᱞ ᱮ ᱢᱮᱱ ᱠᱮᱫᱟ, "ᱢᱟᱨᱟᱝ ᱵᱷᱟᱹᱜᱽᱱᱟᱹᱢ ᱫᱚ ᱱᱮᱥ ᱜᱮ ᱠᱳᱞᱠᱟᱛᱟ ᱢᱮᱰᱤᱠᱮᱞ ᱠᱚᱞᱮᱡᱽ ᱨᱮ ᱰᱟᱠᱛᱟᱨᱤ ᱯᱟᱲᱦᱟᱣ ᱨᱮᱱᱟᱜ ᱪᱟᱱᱥ ᱮ ᱧᱟᱢ ᱟᱠᱟᱫᱟ ᱟᱨ ᱦᱩᱰᱤᱧᱤᱡ ᱫᱚ ᱤᱝᱞᱤᱥ ᱢᱤᱰᱤᱭᱟᱢ ᱛᱮ 10 ᱠᱞᱟᱥ ᱨᱮᱭ ᱯᱟᱲᱦᱟᱜ ᱠᱟᱱᱟ᱾ ᱛᱟᱦᱮᱱ ᱫᱚ ᱛᱟᱦᱞᱮ ᱚᱠᱟ ᱨᱮᱵᱮᱱ ᱛᱟᱦᱮᱱ ᱠᱟᱱᱟ? ᱱᱚᱞᱯᱩᱨ ᱥᱴᱮᱥᱚᱱ ᱥᱩᱨ ᱨᱮᱜᱮ ᱡᱟᱭᱜᱟ ᱦᱟᱛᱟᱣ ᱠᱟᱛᱮ ᱞᱤᱧ ᱚᱲᱟᱜ ᱟᱠᱟᱫᱟ᱾ ᱢᱮᱥᱟᱧ ᱫᱚ ᱫᱤᱥᱚᱢ ᱚᱲᱟᱜ ᱨᱮᱜᱮ ᱵᱮᱱ ᱫᱚᱦᱚ ᱟᱠᱟᱫᱮᱭᱟ? ᱵᱟᱵᱤᱱ ᱥᱮᱱᱚᱜ ᱠᱟᱱᱟ, ᱟᱹᱜᱩ ᱦᱚᱸ ᱵᱟᱵᱤᱱ ᱟᱹᱜᱩᱭᱮ ᱠᱟᱱᱟ᱾ ᱢᱚᱛᱤᱞᱟᱞ ᱮ ᱢᱮᱱ ᱠᱮᱫᱟ, ᱚᱸᱰᱮ ᱦᱚᱸᱛᱚ ᱟᱹᱞᱤᱧᱟᱜ ᱚᱲᱟᱜ ᱨᱮᱜᱮ ᱢᱮᱱᱟᱭᱟ᱾ ᱚᱵᱷᱟᱵᱽ ᱛᱚ ᱟᱨ ᱵᱟᱹᱱᱩᱜ ᱛᱟᱭᱟ, ᱪᱟᱸᱫᱚ ᱪᱟᱸᱫᱚ ᱴᱟᱠᱟ ᱞᱤᱧ ᱵᱷᱮᱡᱟ ᱟᱭ ᱠᱟᱱᱟ᱾ ᱛᱟᱪᱷᱟᱲᱟ ᱥᱚᱝᱥᱟᱨ ᱫᱚ ᱡᱟᱱᱟᱢ ᱟᱭᱳ ᱦᱤᱨᱠᱟᱹ ᱟᱠᱚ ᱨᱮᱱᱟᱜ ᱴᱷᱟᱶ ᱫᱚ ᱵᱟᱝ ᱠᱟᱱᱟ᱾ ᱤᱧ ᱟᱭᱳ ᱥᱟᱶ ᱢᱤᱫ ᱛᱮ ᱩᱱᱤ ᱫᱚ ᱚᱦᱚᱸᱭ ᱛᱟᱦᱮᱸ ᱠᱚᱜᱼᱟ᱾ ᱪᱟᱸᱫᱽᱨᱟᱭ ᱢᱮᱱ ᱠᱮᱫᱟ, ᱴᱷᱤᱠ ᱜᱮᱭᱟ ᱜᱚ, ᱚᱯᱷᱤᱥ ᱨᱮ ᱠᱟᱹᱢᱤ ᱢᱮᱱᱟᱜ ᱛᱟᱹᱞᱤᱧᱟ, ᱛᱟᱭᱚᱢ ᱛᱮ ᱟᱨᱦᱚᱸ ᱞᱤᱧ ᱧᱟᱯᱟᱢᱟ᱾ ᱟᱹᱭᱩᱵ ᱵᱮᱲᱟ ᱚᱲᱟᱜ ᱨᱮ ᱦᱮᱡ ᱠᱟᱛᱮ ᱢᱚᱛᱤᱞᱟᱞ ᱟᱡ ᱟᱭᱳ ᱴᱷᱮᱱ ᱪᱟᱸᱫᱽᱨᱟᱭ ᱵᱟᱦᱧᱟᱨ ᱛᱮᱫ ᱥᱟᱶ ᱧᱟᱯᱟᱢ ᱠᱟᱛᱷᱟᱭ ᱢᱮᱛᱟᱫᱮᱭᱟ᱾ ᱢᱚᱛᱤᱞᱟᱞ ᱟᱡ ᱟᱭᱳ ᱟᱸᱡᱚᱢ ᱠᱟᱛᱮ ᱢᱮᱱ ᱠᱮᱫᱟᱭ, ᱮ ᱵᱟᱹᱵᱩ, ᱵᱟᱹᱦᱩ ᱫᱚ ᱟᱫᱚ ᱤᱠᱟᱹ ᱠᱟᱭ ᱢᱮ᱾ ᱟᱹᱰᱤ ᱫᱤᱱ ᱦᱩᱭ ᱮᱱᱟ, ᱱᱮᱛᱟᱨ ᱫᱚ ᱡᱟᱹᱱᱤᱡ ᱮ ᱵᱩᱡᱟ᱾ ᱜᱤᱫᱟᱹᱨ ᱦᱚᱸ ᱦᱟᱯᱮ ᱱᱤᱡᱮᱨ ᱮᱸᱜᱟᱛ ᱠᱤᱱ ᱧᱮᱞ ᱟᱫᱮᱭᱟ᱾ ᱱᱚᱛᱮ ᱪᱟᱸᱫᱽᱨᱟᱭ ᱫᱚ ᱪᱤᱱᱛᱟᱹᱢᱩᱱᱤ ᱴᱷᱮᱱ ᱦᱮᱡ ᱠᱟᱛᱮ ᱡᱷᱚᱛᱚ ᱠᱟᱛᱷᱟᱭ ᱢᱮᱛᱟᱫᱮᱭᱟ᱾ ᱪᱤᱱᱛᱟᱹᱢᱩᱱᱤ ᱢᱚᱛᱤᱞᱟᱞ ᱛᱟᱠᱚ ᱴᱷᱮᱱ ᱥᱮᱱᱚᱜ ᱞᱟᱹᱜᱤᱫ ᱢᱚᱱᱮ ᱫᱚ ᱪᱷᱟᱴᱯᱟᱴᱟᱣ ᱜᱚᱫ ᱮᱱ ᱛᱟᱭᱟ᱾ ᱢᱤᱫ ᱫᱤᱱ ᱪᱟᱸᱫᱽᱨᱟᱭ ᱪᱤᱱᱛᱟᱹᱢᱩᱱᱤ ᱟᱛᱮᱫ ᱢᱚᱛᱤᱞᱟᱞᱟᱜ ᱚᱲᱟᱜ ᱛᱮᱭ ᱥᱮᱴᱮᱨ ᱮᱱᱟ᱾ ᱪᱤᱱᱛᱟᱹᱢᱩᱱᱤ ᱨᱮᱱ ᱦᱟᱱᱦᱟᱨ ᱟᱭᱳ ᱞᱚᱴᱟ ᱫᱟᱜ ᱮ ᱚᱰᱚᱠ ᱟᱫ ᱠᱤᱱᱟ᱾ ᱡᱚᱦᱟᱨ ᱵᱮᱵᱷᱟᱨ ᱦᱩᱭ ᱮᱱᱟ᱾ ᱜᱚᱲᱚᱢ ᱠᱚᱲᱟ ᱛᱟᱹᱠᱤᱱ ᱦᱚᱦᱚ ᱠᱟᱛᱮᱭ ᱢᱮᱛᱟ ᱠᱤᱱ ᱠᱟᱱᱟ, ᱮ ᱵᱟᱹᱵᱩ, ᱫᱮᱞᱟ ᱦᱤᱡᱩᱜ ᱵᱮᱱ, ᱟᱢ ᱟᱭᱳᱭ ᱦᱮᱡ ᱟᱠᱟᱱᱟ᱾ ᱜᱤᱫᱟᱹᱨ ᱠᱤᱱ ᱪᱤᱱᱛᱟᱹᱢᱩᱱᱤ ᱥᱩᱨ ᱨᱮ ᱫᱩᱲᱩᱵ ᱠᱟᱛᱮ ᱠᱤᱱ ᱯᱟᱱᱛᱮ ᱜᱚᱫ ᱮᱱᱟ᱾ ᱪᱤᱱᱛᱟᱹᱢᱩᱱᱤ ᱟᱹᱰᱤ ᱨᱟᱹᱥᱠᱟᱹ ᱥᱩᱞᱩᱠ ᱨᱮᱱᱟᱜ ᱥᱚᱝᱥᱟᱨ ᱮ ᱧᱮᱞ ᱧᱟᱢ ᱜᱚᱫ ᱠᱮᱫᱟ᱾ ᱦᱩᱸᱠ ᱦᱩᱸᱠ ᱨᱟᱜ ᱛᱩᱞᱩᱡ ᱮ ᱢᱮᱱ ᱠᱮᱫᱟ, ᱭᱩ ᱜᱳ, ᱤᱠᱟᱹ ᱠᱟᱹᱞᱤᱧ ᱵᱮᱱ᱾ ᱡᱩᱨᱤ ᱛᱟᱭ ᱦᱚᱸᱭ ᱢᱮᱛᱟᱭ ᱠᱟᱱᱟ, ᱮ ᱜᱳ, ᱟᱹᱰᱤ ᱢᱟᱨᱟᱝ ᱤᱧ ᱵᱷᱩᱞ ᱜᱚᱫ ᱟᱠᱟᱫᱟ, ᱟᱫᱚ ᱛᱤᱥ ᱦᱚᱸ ᱵᱟᱹᱧ ᱵᱷᱩᱞᱟ᱾ ᱤᱠᱟᱹ ᱠᱟᱹᱧ ᱢᱮ ᱜᱳ, ᱤᱠᱟᱹ ᱠᱟᱹᱧ ᱢᱮ᱾ ᱤᱠᱟᱹ᱾ ᱱᱚᱣᱟ ᱠᱟᱹᱦᱱᱤ ᱯᱮ ᱟᱸᱡᱚᱢ ᱠᱮᱫ ᱛᱟᱵᱚᱱᱟ᱾ ᱠᱟᱹᱦᱱᱤ ᱫᱚᱭ ᱞᱟᱹᱭ ᱠᱮᱫᱟ ᱞᱚᱠᱷᱚᱱ ᱪᱚᱸᱫᱽᱨᱚ ᱥᱚᱨᱮᱱ᱾ ᱱᱤᱛᱚᱜ ᱜᱟᱯᱟᱱ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱜᱳᱵᱤᱱᱫᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱵᱟᱦᱟ ᱰᱟᱦᱟᱨ ᱥᱮᱨᱮᱧ ᱟᱨ ᱟᱸᱡᱚᱢᱚᱜᱼᱟ ᱟᱸᱡᱚᱢᱤᱭᱟᱹ ᱟᱠᱷᱲᱟ᱾ ᱟᱨᱛᱤ ᱨᱮᱫᱚ ᱠᱤᱱ ᱛᱟᱦᱮᱱᱟ ᱯᱚᱨᱤᱢᱚᱞ ᱦᱮᱢᱵᱽᱨᱚᱢ ᱟᱨ ᱥᱤᱛᱟᱨᱟᱢ ᱵᱟᱥᱠᱮ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱦᱮᱢᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱡᱷᱤᱠᱟᱹ ᱫᱚᱝ ᱥᱮᱨᱮᱧ᱾ ᱥᱮᱨᱮᱧ ᱨᱮᱫᱚ ᱥᱩᱨᱚᱫᱷᱚᱱᱤ ᱢᱟᱱᱰᱤ ᱟᱨ ᱥᱩᱱᱫᱚᱨᱤ ᱢᱩᱨᱢᱩ᱾ ᱦᱮᱢᱪᱚᱸᱫᱽᱨᱚ ᱢᱟᱱᱰᱤ ᱟᱨ ᱥᱟᱶᱛᱮᱱ ᱠᱚ ᱥᱟᱯᱲᱟᱣ ᱛᱮᱱᱟᱜ ᱡᱷᱤᱠᱟᱹ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱥᱩᱨᱚᱫᱷᱚᱱᱤ ᱢᱟᱱᱰᱤ ᱟᱨ ᱥᱩᱱᱫᱚᱨᱤ ᱢᱩᱨᱢᱩ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾